ᱡᱮ ᱚᱞᱪᱤᱠᱤ ᱫᱤᱥᱚᱢ ᱛᱟᱞᱟᱨᱮ ᱪᱮᱫ ᱞᱮᱠᱟ ᱵᱚ ᱯᱟᱥᱱᱟᱣᱟ᱾ ᱚᱞᱪᱤᱠᱤ ᱢᱤᱥᱚᱱ ᱡᱚᱛᱚ ᱦᱚᱲ ᱠᱚ ᱞᱟᱹᱭᱮᱜᱼᱟ, ᱚᱞᱪᱤᱠᱤ ᱢᱤᱥᱚᱱ 2025, ᱱᱚᱣᱟ ᱪᱮᱫ ᱞᱮᱠᱟᱨᱮ ᱡᱚ ᱵᱤᱞᱤᱜᱼᱟ, ᱪᱮᱫ ᱞᱮᱠᱟᱨᱮ ᱱᱚᱣᱟ ᱯᱩᱨᱟᱹᱜ ᱛᱟᱵᱚᱱᱟ, ᱱᱚᱣᱟ ᱪᱮᱛᱟᱱ ᱛᱮ ᱜᱮ ᱩᱭᱦᱟᱹᱨ ᱠᱚ, ᱡᱟᱦᱟᱸ ᱛᱤᱱᱟᱹᱜ ᱤᱧᱤᱧ ᱩᱭᱦᱟᱹᱨᱮᱜᱼᱟ, ᱡᱟᱦᱟᱸ ᱛᱤᱱᱟᱹᱜ ᱤᱧ ᱠᱟᱹᱢᱤ ᱛᱟᱞᱟᱛᱮ, ᱠᱟᱹᱢᱤ ᱠᱟᱹᱢᱤ ᱛᱮ ᱵᱟᱰᱟᱭ ᱧᱟᱢᱚᱜ ᱠᱟᱱᱟ, ᱱᱚᱣᱟ ᱠᱚᱜᱮ ᱤᱧ ᱟᱯᱮ ᱥᱟᱱᱟᱢ ᱠᱚ ᱵᱟᱰᱟᱭ ᱦᱚᱪᱚ ᱨᱮᱭᱟᱜ ᱤᱧ ᱨᱤᱠᱟᱹᱭᱮᱜᱼᱟ᱾ ᱢᱤᱫᱴᱟᱝ ᱚᱞᱪᱤᱠᱤ ᱪᱮᱫ ᱠᱟᱱᱟ, ᱚᱞᱪᱤᱠᱤ ᱪᱮᱫ ᱞᱮᱠᱟᱨᱮ ᱦᱮᱡ ᱟᱠᱟᱱᱟ, ᱟᱹᱰᱤ ᱠᱷᱟᱴᱚ ᱛᱮ ᱞᱟᱹᱭ ᱨᱮᱭᱟᱜ ᱤᱧ ᱨᱤᱠᱟᱹᱭᱟ, ᱪᱮᱫᱟᱜ ᱛᱮ ᱤᱧ ᱠᱷᱚᱱ ᱵᱟᱹᱲᱛᱤ ᱟᱯᱮ ᱯᱮ ᱵᱟᱰᱟᱭᱟ, ᱤᱧ ᱦᱚᱧ ᱵᱟᱰᱟᱭ ᱜᱮᱭᱟ᱾ ᱛᱚ ᱡᱟᱠ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱟᱹᱰᱤ ᱦᱩᱰᱤᱧ ᱵᱮᱲᱟ ᱠᱷᱚᱱ ᱜᱮ ᱟᱵᱚᱣᱟᱜ ᱡᱟᱱᱟᱢ ᱨᱚᱲ ᱚᱞ ᱛᱮ ᱚᱞᱚᱜ ᱥᱟᱱᱟᱭᱮ ᱠᱟᱱ ᱛᱟᱦᱮᱸᱫ᱾ ᱱᱚᱣᱟ ᱪᱮᱛᱟᱱ ᱛᱮ ᱟᱭᱳᱼᱵᱟᱵᱟ ᱛᱟᱹᱠᱤᱱ ᱴᱷᱮᱱ ᱦᱚᱸ ᱠᱟᱛᱷᱟᱭ ᱫᱚᱦᱚ ᱞᱮᱫᱼᱟ᱾ ᱢᱮᱱᱠᱷᱟᱱ ᱟᱭᱳᱼᱵᱟᱵᱟ ᱛᱟᱹᱠᱤᱱ ᱵᱟᱹᱠᱤᱱ ᱞᱟᱹᱭ ᱫᱟᱲᱮᱭᱟᱜ ᱛᱟᱦᱮᱸᱫ ᱡᱮ ᱟᱵᱚᱣᱟᱜ ᱚᱞ ᱫᱚ ᱢᱮᱱᱟᱜᱼᱟ ᱪᱮ ᱵᱟᱝᱟ᱾ ᱩᱱᱨᱮ ᱜᱩᱨᱩ ᱜᱚᱢᱠᱮ ᱛᱤᱠᱤᱱ ᱛᱮ ᱟᱫᱚ ᱟᱭᱳᱼᱵᱟᱵᱟ ᱠᱤᱱ ᱠᱤᱱ ᱞᱟᱹᱭ ᱟᱫᱮᱭᱟ ᱜᱩᱨᱩ ᱜᱚᱢᱠᱮ ᱡᱮ, "ᱵᱟᱝᱟ, ᱟᱢ ᱢᱟ ᱱᱚᱣᱟ ᱩᱲᱤᱭᱟᱹ ᱪᱤᱠᱤ ᱛᱮᱦᱚᱸ ᱚᱞᱚᱜ ᱢᱟ ᱦᱩᱭᱟᱢ ᱜᱮᱭᱟ, ᱟᱵᱚᱣᱟᱜ ᱚᱞ ᱫᱚ ᱤᱫᱩ ᱢᱮᱱᱟᱜᱼᱟ ᱪᱚ ᱵᱟᱝ, ᱟᱹᱞᱤᱧ ᱦᱚᱸ ᱵᱟᱹᱞᱤᱧ ᱵᱟᱰᱟᱭᱟ᱾" ᱜᱩᱨᱩ ᱜᱚᱢᱠᱮ ᱮᱱᱛᱮ ᱨᱮᱦᱚᱸ ᱦᱟᱨᱠᱮᱛ ᱥᱟᱥᱮᱛ ᱠᱟᱛᱚᱨ ᱟᱛᱮ ᱨᱮᱦᱚᱸ ᱟᱫᱚ ᱚᱞ ᱫᱚᱭ ᱪᱮᱫ ᱠᱮᱜᱼᱟ᱾ ᱟᱨ ᱚᱱᱟ ᱚᱞ ᱚᱞ ᱛᱮ ᱜᱩᱨᱩ ᱜᱚᱢᱠᱮ ᱫᱚ ᱟᱨᱦᱚᱸ ᱵᱚᱸᱜᱟ ᱠᱚᱣᱟᱜ ᱫᱤᱞ ᱟᱨ ᱫᱟᱲᱮ ᱫᱤᱥᱟᱹ ᱛᱮ ᱵᱤᱫᱩ ᱟᱨ ᱪᱟᱸᱫᱟᱱ ᱛᱤᱠᱤᱱᱟᱜ ᱚᱢᱚᱝ ᱛᱮ ᱜᱩᱨᱩ ᱜᱚᱢᱠᱮ ᱚᱞ ᱫᱚ ᱟᱨᱦᱚᱸ ᱡᱟᱦᱟᱸ ᱵᱟᱭ ᱛᱟᱦᱮᱸ ᱠᱟᱱᱟ, ᱟᱹᱰᱤᱜᱟᱱ ᱦᱚᱲ ᱠᱚ ᱢᱮᱱᱟ ᱚᱞ ᱫᱚ ᱵᱟᱭ ᱛᱟᱦᱮᱸ ᱠᱟᱱᱟ, ᱥᱟᱹᱨᱤ ᱠᱟᱛᱷᱟ ᱜᱮ ᱚᱞ ᱫᱚ ᱵᱟᱭ ᱛᱟᱦᱮᱸ ᱠᱟᱱᱟ᱾ ᱵᱟᱭ ᱢᱟᱱᱮ ᱫᱚ ᱢᱤᱫᱴᱷᱮᱱ ᱥᱩᱨᱚᱠᱥᱟ ᱩᱠᱩ ᱨᱮ ᱢᱮᱱᱟᱜᱼᱟ, ᱦᱮᱸ ᱪᱮ, ᱡᱟᱦᱟᱸ ᱫᱚ ᱵᱟᱝ ᱧᱮᱞᱚᱜ ᱠᱟᱱᱟ᱾ ᱮᱱᱠᱷᱟᱱ ᱚᱸᱰᱮ ᱠᱷᱚᱱ ᱜᱩᱨᱩ ᱜᱚᱢᱠᱮ ᱚᱰᱚᱠᱟᱫ ᱵᱚᱱᱟᱭ ᱟᱵᱚ ᱥᱟᱱᱟᱢ ᱠᱚ᱾ ᱟᱨ ᱚᱱᱠᱟ ᱠᱟᱛᱮᱫ ᱥᱟᱱᱟᱢ ᱦᱚᱲ ᱠᱚ ᱚᱱᱟ ᱠᱚ ᱪᱮᱫ ᱤᱫᱤ ᱠᱮᱜᱼᱟ, ᱵᱟᱲᱟᱭ ᱤᱫᱤ ᱠᱮᱜᱼᱟ᱾ ᱟᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱚᱞᱪᱤᱠᱤ 1925 ᱨᱮ, ᱟᱫᱚ 1925 ᱨᱮ ᱚᱞᱪᱤᱠᱤ ᱩᱪᱷᱟᱹᱱ ᱠᱮᱜᱼᱟᱭ᱾ ᱟᱨ ᱥᱚᱨᱠᱟᱨ ᱥᱟᱶ ᱡᱚᱲᱟᱣ ᱠᱟᱛᱮ ᱡᱟᱦᱟᱸ ᱠᱚᱯᱤᱨᱟᱭᱤᱴ ᱢᱮᱱᱟᱜᱼᱟ, ᱚᱞᱪᱤᱠᱤ ᱯᱷᱚᱱᱴ ᱨᱮᱭᱟᱜ ᱠᱚᱯᱤᱨᱟᱭᱤᱴ ᱦᱩᱭᱱᱟ᱾ ᱟᱨ ᱠᱚᱯᱤᱨᱟᱭᱤᱴ ᱦᱩᱭ ᱛᱟᱭᱚᱢ ᱫᱤᱥᱚᱢ ᱛᱟᱞᱟᱨᱮ ᱚᱱᱟ ᱯᱟᱥᱱᱟᱣ ᱨᱮᱭᱟᱜ ᱮ ᱨᱤᱠᱟᱹ ᱠᱮᱜᱼᱟ᱾ ᱜᱩᱨᱩ ᱜᱚᱢᱠᱮ ᱡᱟᱦᱟᱸ ᱞᱮᱠᱟ ᱜᱮ ᱫᱤᱥᱚᱢ ᱛᱟᱞᱟᱨᱮ ᱯᱟᱥᱱᱟᱣ ᱮ ᱨᱤᱠᱟᱹ ᱠᱮᱜᱼᱟ, ᱡᱚᱛᱚ ᱠᱷᱚᱱ ᱢᱟᱲᱟᱝ ᱫᱚ ᱟᱡᱤᱡ ᱜᱟᱛᱮ ᱠᱚᱭ ᱞᱟᱹᱭᱟᱫ ᱠᱚᱣᱟ᱾ ᱟᱨ ᱩᱱᱠᱩ ᱟᱨᱚ ᱢᱤᱫ ᱵᱟᱨ ᱦᱚᱲ, ᱢᱤᱫ ᱵᱟᱨ ᱦᱚᱲ ᱚᱱᱠᱟ ᱠᱟᱛᱮ ᱠᱚ ᱯᱟᱥᱱᱟᱣ ᱤᱫᱤ ᱠᱮᱜᱼᱟ᱾ ᱟᱫᱚ 1935 ᱛᱮᱫᱚ ᱚᱞᱪᱤᱠᱤ ᱥᱮᱪᱮᱫ ᱢᱟᱰᱣᱟ ᱠᱚ ᱵᱮᱨᱮᱫ ᱠᱮᱜᱼᱟ, ᱡᱟᱦᱟᱸ ᱫᱚ ᱵᱟᱨᱤᱯᱟᱫᱟ ᱠᱷᱚᱱ ᱠᱚ ᱞᱟᱲᱟᱣ ᱛᱟᱦᱮᱸᱫ᱾ ᱚᱞᱪᱤᱠᱤ ᱥᱮᱪᱮᱫ ᱢᱟᱰᱣᱟ ᱞᱟᱲᱟᱣ ᱞᱟᱲᱟᱣ ᱛᱮᱜᱮ ᱛᱟᱭᱚᱢ ᱛᱮ ᱮᱥᱮᱠᱟ ᱨᱮᱭᱟᱜ ᱜᱚᱴᱷᱚᱱ ᱨᱮᱭᱟᱜ ᱜᱟᱞᱢᱟᱨᱟᱣ ᱦᱩᱭ ᱤᱫᱤᱜ ᱠᱟᱱ ᱛᱟᱦᱮᱸᱫ, ᱡᱟᱦᱟᱸ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱡᱟᱦᱟᱸ ᱫᱚ 1966-67 ᱨᱮ ᱚᱱᱟ ᱠᱚ ᱨᱮᱡᱤᱥᱴᱨᱮᱥᱚᱱ ᱞᱮᱫᱼᱟ, ᱦᱮᱰ ᱚᱯᱷᱤᱥ ᱪᱟᱠᱩᱞᱤᱭᱟᱹ ᱛᱟᱦᱮᱸᱭᱟ᱾ ᱟᱨ ᱱᱚᱝᱠᱟ ᱠᱟᱛᱮᱫ ᱟᱹᱰᱤ ᱱᱟᱯᱟᱭ ᱛᱮ ᱫᱤᱥᱚᱢ ᱛᱟᱞᱟᱨᱮ ᱚᱞᱪᱤᱠᱤ ᱯᱟᱥᱱᱟᱣ ᱜᱟᱱ ᱮᱱᱟ᱾ ᱜᱩᱨᱩ ᱜᱚᱢᱠᱮ ᱟᱡ ᱛᱟᱦᱮᱸ ᱡᱚᱦᱚᱜ ᱨᱮᱜᱮ ᱞᱟᱹᱭ ᱠᱮᱜᱼᱟᱭ ᱚᱱᱮ ᱞᱟᱠᱪᱟᱨ ᱥᱮᱨᱮᱧ ᱠᱟᱛᱷᱟ ᱨᱮ ᱡᱮ ᱟᱥᱟᱢ ᱠᱷᱚᱱ ᱮᱦᱚᱵ ᱠᱟᱛᱮᱫ ᱵᱤᱦᱟᱨ, ᱵᱮᱝᱜᱚᱞ, ᱩᱲᱤᱥᱥᱟ ᱫᱷᱟᱹᱨᱤᱡ ᱫᱟᱫᱟ ᱢᱤᱫ ᱞᱮᱛᱟᱲ ᱜᱮ᱾ ᱱᱚᱣᱟ ᱠᱟᱛᱷᱟ ᱛᱮ ᱵᱟᱰᱟᱭᱚᱜ ᱠᱟᱱᱟ, ᱟᱥᱟᱢᱮ ᱫᱟᱬᱟ ᱞᱮᱜᱼᱟ, ᱵᱤᱦᱟᱨᱮ ᱫᱟᱬᱟ ᱞᱮᱜᱼᱟ, ᱩᱲᱤᱥᱥᱟᱭ ᱫᱟᱬᱟ ᱞᱮᱜᱼᱟ, ᱢᱤᱫ ᱞᱮᱛᱟᱲ ᱜᱮ ᱟᱵᱚ ᱥᱟᱱᱛᱟᱲ ᱢᱮᱱᱟᱜ ᱵᱚᱱᱟ ᱢᱮᱱᱮᱜᱼᱟᱭ᱾ ᱚᱞ ᱦᱚᱸ ᱛᱟᱵᱚ ᱢᱤᱫ ᱜᱮ, ᱨᱚᱲ ᱦᱚᱸ ᱛᱟᱵᱚ ᱢᱤᱫ ᱜᱮ, ᱨᱟᱭ ᱦᱚᱸ ᱛᱟᱵᱚ ᱢᱤᱫ ᱜᱮ᱾ ᱪᱮᱫᱟᱜ ᱵᱟᱵᱚ ᱢᱤᱫᱚᱜ ᱫᱟᱫᱟ ᱟᱵᱚ ᱚᱞᱚᱜ ᱯᱟᱲᱦᱟᱣ ᱨᱮ? ᱨᱚᱲ ᱦᱚᱸ ᱛᱟᱵᱚ ᱢᱤᱫ ᱜᱮᱭᱟ, ᱨᱟᱭ ᱦᱚᱸ ᱛᱟᱵᱚ ᱢᱤᱫ ᱜᱮᱭᱟ᱾ ᱪᱮᱫᱟᱜ ᱵᱟᱵᱚ ᱢᱤᱫᱚᱜᱼᱟ ᱟᱵᱚ ᱚᱞᱚᱜ ᱯᱟᱲᱦᱟᱣ ᱨᱮ? ᱜᱩᱨᱩ ᱜᱚᱢᱠᱮ ᱱᱚᱣᱟ ᱠᱟᱛᱷᱟᱭ ᱟᱫᱚᱭ ᱥᱚᱫᱚᱨ ᱠᱮᱜᱼᱟ᱾ ᱮᱱᱠᱷᱟᱱ ᱫᱤᱱ ᱫᱤᱱ ᱛᱮ ᱦᱚᱲ ᱠᱚ ᱵᱩᱡᱷᱟᱹᱣ ᱠᱮᱜᱼᱟ, ᱟᱨ ᱜᱩᱨᱩ ᱜᱚᱢᱠᱮ ᱡᱟᱦᱟᱸ ᱞᱮᱠᱟ ᱜᱮ ᱞᱟᱠᱪᱟᱨ ᱥᱮᱨᱮᱧ ᱨᱮᱭᱟᱜ ᱠᱟᱛᱷᱟᱭ ᱞᱟᱹᱭ ᱤᱫᱤᱭᱟᱫ ᱠᱚᱣᱟ ᱡᱮ ᱛᱮᱦᱮᱧ ᱚᱞ ᱯᱟᱲᱦᱟᱣ ᱫᱚ ᱚᱱᱟᱜᱮ ᱞᱟᱹᱭ ᱠᱮᱜᱼᱟᱭ, ᱚᱠᱟ ᱡᱟᱹᱛᱤ ᱨᱮᱱᱟᱜ ᱟᱡᱟᱜ ᱟᱡ ᱧᱩᱛᱩᱢ ᱚᱞ ᱵᱟᱹᱱᱩᱜ, ᱚᱱᱟ ᱡᱟᱹᱛᱤ ᱫᱚ ᱵᱟᱭ ᱛᱤᱸᱜᱩ ᱠᱮ᱾ ᱮᱱᱠᱷᱟᱱ ᱛᱮᱦᱮᱧ ᱞᱟᱹᱭᱟᱫ ᱵᱚᱱᱟᱭ, ᱟᱵᱚᱣᱟᱜ ᱡᱟᱹᱛᱤ ᱨᱮᱭᱟᱜ ᱦᱚᱸ ᱚᱞ ᱢᱮᱱᱟᱜᱼᱟ᱾ ᱟᱵᱚ ᱡᱟᱦᱟᱸ ᱯᱟᱹᱨᱥᱤ ᱵᱚ ᱨᱚᱲᱮᱜᱼᱟ, ᱥᱟᱱᱛᱟᱲᱤ ᱯᱟᱹᱨᱥᱤ ᱨᱮᱭᱟᱜ ᱨᱚᱲ ᱞᱮᱠᱟᱛᱮ ᱱᱚᱣᱟ ᱚᱞᱪᱤᱠᱤ ᱚᱞ ᱢᱮᱱᱟᱜᱼᱟ᱾ ᱟᱨ ᱱᱚᱝᱠᱟ ᱠᱟᱛᱮ ᱫᱤᱥᱚᱢ ᱛᱟᱞᱟᱨᱮ ᱚᱞᱪᱤᱠᱤ ᱯᱟᱥᱱᱟᱣ ᱮᱱᱟ, ᱮᱥᱮᱠᱟ ᱜᱚᱴᱷᱚᱱ ᱮᱱᱟ, ᱟᱹᱰᱤ ᱱᱟᱯᱟᱭ ᱛᱮ ᱜᱚᱴᱟ ᱫᱤᱥᱚᱢ ᱯᱟᱥᱱᱟᱣ ᱮᱱᱟ᱾ ᱢᱮᱱᱠᱷᱟᱱ ᱛᱤᱱᱟᱹᱝ ᱫᱤᱱ ᱫᱚ ᱱᱟᱯᱟᱭ ᱛᱮᱜᱮ ᱯᱟᱨᱚᱢ ᱤᱫᱤᱭᱮᱱ, ᱜᱩᱨᱩ ᱜᱚᱢᱠᱮ ᱵᱚᱸᱜᱟ ᱛᱟᱞᱟᱭᱮᱱ 1982 ᱨᱮ, ᱡᱟᱦᱟᱸ ᱫᱚ ᱢᱟᱜᱽ ᱵᱚᱸᱜᱟ ᱢᱩᱞᱩᱜ ᱠᱟᱛᱮ 7 ᱢᱟᱦᱟ ᱨᱮ ᱜᱩᱨᱩ ᱜᱚᱢᱠᱮ ᱵᱚᱸᱜᱟ ᱛᱟᱞᱟᱭᱮᱱᱟᱭ᱾ ᱫᱤᱥᱚᱢ ᱛᱟᱞᱟᱨᱮ ᱠᱷᱚᱵᱚᱨ ᱥᱮᱴᱮᱨᱮᱱᱟ, ᱟᱹᱰᱤ ᱫᱩᱠ ᱦᱟᱨᱠᱮᱛ ᱡᱚᱛᱚ ᱦᱚᱲ ᱠᱚ ᱵᱩᱡᱷᱟᱹᱣ ᱠᱮᱜᱼᱟ᱾ ᱜᱩᱨᱩ ᱜᱚᱢᱠᱮ ᱥᱟᱶ ᱧᱮᱯᱮᱞ ᱡᱚᱝ, ᱜᱩᱨᱩ ᱜᱚᱢᱠᱮ ᱧᱮᱧᱮᱞ ᱞᱟᱹᱜᱤᱫ, ᱜᱩᱨᱩ ᱜᱚᱢᱠᱮ ᱦᱤᱨᱤ ᱞᱟᱹᱜᱤᱫ ᱵᱚᱸᱜᱟ ᱛᱟᱞᱟᱭᱮᱱ ᱠᱷᱟᱱ ᱜᱚᱴᱟ ᱫᱤᱥᱚᱢ ᱨᱮᱱ ᱦᱚᱲ ᱠᱚ ᱦᱮᱡ ᱮᱱᱟ᱾ ᱤᱱᱟᱹ ᱠᱟᱛᱮ ᱜᱩᱨᱩ ᱜᱚᱢᱠᱮ ᱫᱚ ᱛᱟᱭᱚᱢ ᱡᱟᱦᱟᱸ ᱛᱤᱱᱟᱹᱜ ᱯᱚᱛᱚᱵ ᱯᱩᱛᱷᱤ ᱚᱞ ᱞᱮᱜᱼᱟᱭ, ᱚᱱᱟ ᱠᱚᱭ ᱵᱟᱹᱜᱤ ᱦᱚᱴᱚᱣᱟᱫ ᱛᱟᱦᱮᱱ᱾ ᱚᱱᱟ ᱠᱚᱨᱮ ᱠᱷᱚᱱ ᱦᱚᱲ ᱠᱚ ᱧᱮᱞ ᱵᱟᱲᱟ ᱠᱟᱛᱮᱫ ᱜᱮ ᱟᱫᱚ ᱩᱱᱠᱩ ᱡᱚᱛᱚ ᱠᱚ ᱧᱮᱞ ᱤᱫᱤ ᱠᱮᱜᱼᱟ ᱜᱩᱨᱩ ᱜᱚᱢᱠᱮ ᱪᱮᱫ ᱠᱚᱭ ᱞᱟᱹᱭ ᱛᱟᱦᱮᱱ᱾ ᱟᱨ ᱚᱱᱟ ᱩᱭᱦᱟᱹᱨ ᱠᱟᱛᱮᱫ ᱢᱟᱲᱟᱝ ᱥᱮᱫ ᱡᱚᱛᱚ ᱦᱚᱲ ᱠᱚ ᱠᱟᱹᱢᱤ ᱤᱫᱤ ᱠᱮᱜᱼᱟ᱾ ᱛᱟᱭᱚᱢ ᱵᱟᱹᱭ ᱵᱟᱹᱭᱛᱮ ᱜᱩᱨᱩ ᱜᱚᱢᱠᱮ ᱵᱚᱸᱜᱟ ᱛᱟᱞᱟᱭᱮᱱ ᱛᱟᱭᱚᱢ ᱱᱟᱥᱮ ᱫᱤᱥᱚᱢ ᱛᱟᱞᱟᱨᱮ ᱚᱱᱠᱟᱱᱟᱜ ᱢᱩᱦᱤᱢ ᱥᱮᱴᱮᱨᱚᱜ ᱞᱮᱠᱟ ᱵᱩᱡᱷᱟᱹᱣ ᱮᱱᱟ, ᱡᱟᱦᱟᱸ ᱫᱚ ᱵᱟᱹᱭ ᱵᱟᱹᱭᱛᱮ ᱡᱟᱦᱟᱸ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱮᱱᱟᱜᱼᱟ, ᱱᱚᱣᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱦᱚᱸ ᱠᱟᱹᱢᱤ ᱢᱟ ᱟᱹᱰᱤ ᱱᱟᱯᱟᱭ ᱜᱮ ᱠᱟᱹᱢᱤ ᱠᱮᱜᱼᱟᱭ, ᱢᱮᱱᱠᱷᱟᱱ ᱡᱟᱦᱟᱸ ᱢᱤᱫᱴᱟᱝ ᱚᱱᱟᱨᱮ ᱮᱢ ᱮᱱᱰ ᱚᱵᱡᱮᱠᱴ ᱛᱟᱦᱮᱸ ᱠᱟᱱᱟ, ᱡᱟᱦᱟᱸ ᱫᱚ ᱧᱩᱛᱩᱢ ᱨᱮᱜᱮ ᱵᱟᱰᱟᱭᱚᱜ ᱠᱟᱱᱟ ᱟᱹᱫᱤᱵᱟᱹᱥᱤ ᱠᱚᱣᱟᱜ ᱥᱟᱶᱛᱟ, ᱥᱮᱪᱮᱫ, ᱞᱟᱠᱪᱟᱨ, ᱚᱱᱟ ᱨᱮᱭᱟᱜ ᱥᱮᱢᱞᱮᱫ᱾ ᱮᱱᱠᱷᱟᱱ ᱟᱹᱫᱤᱵᱟᱹᱥᱤ ᱠᱚᱣᱟᱜ ᱥᱟᱶᱛᱟ, ᱟᱹᱫᱤᱵᱟᱹᱥᱤ ᱡᱟᱦᱟᱸ ᱠᱟᱱᱟ, ᱟᱹᱫᱤᱵᱟᱹᱥᱤ ᱢᱤᱫᱴᱟᱝ ᱵᱟᱹᱱᱩᱜ ᱵᱚᱱᱟ᱾ ᱱᱤᱛᱚᱝ ᱨᱮ ᱟᱵᱚ ᱡᱷᱟᱲᱠᱷᱚᱸᱰ ᱨᱮ ᱡᱩᱫᱤᱢ ᱞᱮᱠᱷᱟᱭᱟ, ᱮᱱᱠᱷᱟᱱ ᱫᱚ 32ᱴᱤ ᱡᱚᱱᱡᱟᱛᱤ ᱢᱮᱱᱟᱜ ᱠᱚᱣᱟ᱾ ᱩᱲᱤᱥᱥᱟ ᱨᱮ ᱡᱩᱫᱤᱢ ᱞᱮᱠᱷᱟᱭᱟ, ᱯᱟᱞᱮᱱ 52 ᱠᱷᱚᱱ 54 ᱴᱷᱚ ᱡᱚᱱᱡᱟᱛᱤ ᱢᱮᱱᱟᱜ ᱠᱚᱣᱟ᱾ ᱱᱚᱝᱠᱟ ᱜᱮ ᱟᱭᱢᱟ ᱡᱟᱭᱜᱟ ᱨᱮ, ᱟᱭᱢᱟ ᱯᱚᱱᱚᱛ ᱨᱮ ᱟᱭᱢᱟ ᱞᱮᱠᱟ ᱟᱹᱫᱤᱵᱟᱹᱥᱤ ᱨᱮᱱᱟᱜ ᱡᱚᱱᱡᱟᱛᱤ ᱟᱨᱦᱚᱸ ᱦᱟᱹᱴᱤᱧ ᱢᱮᱱᱟᱜ ᱠᱚᱣᱟ᱾ ᱢᱮᱱᱠᱷᱟᱱ ᱜᱩᱨᱩ ᱜᱚᱢᱠᱮ ᱞᱟᱹᱭᱮᱜᱼᱟᱭ ᱟᱹᱫᱤᱵᱟᱹᱥᱤ ᱠᱚᱣᱟᱜ ᱥᱟᱶᱛᱟ᱾ ᱮᱱᱠᱷᱟᱱ ᱱᱤᱛᱚᱝ ᱟᱵᱚ ᱥᱟᱱᱛᱟᱲ ᱠᱟᱱᱟ ᱵᱚ, ᱮᱱᱠᱷᱟᱱ ᱟᱵᱚᱣᱟᱜ ᱠᱟᱛᱷᱟ ᱜᱮ ᱡᱩᱫᱤᱧ ᱢᱮᱱᱟ, ᱮᱱᱠᱷᱟᱱ ᱫᱚ ᱥᱟᱱᱛᱟᱲ ᱥᱟᱶᱛᱟ, ᱚᱱᱟ ᱟᱹᱫᱤᱵᱟᱹᱥᱤ ᱠᱚᱣᱟᱜ ᱥᱟᱶᱛᱟ, ᱩᱱᱠᱩᱣᱟᱜ ᱥᱮᱪᱮᱫ, ᱢᱟᱱᱮ ᱥᱟᱶᱛᱟ ᱞᱟᱹᱜᱤᱫ, ᱢᱟᱱᱮ ᱥᱚᱢᱟᱡᱽ ᱞᱟᱹᱜᱤᱫ ᱥᱮᱪᱮᱫ, ᱢᱟᱱᱮ ᱥᱤᱠᱪᱷᱟ ᱞᱟᱹᱜᱤᱫ ᱞᱟᱠᱪᱟᱨ, ᱡᱟᱦᱟᱸ ᱛᱤᱱᱟᱹᱜ ᱜᱮ ᱞᱟᱠᱪᱟᱨ ᱨᱮ ᱮᱱᱮᱡ ᱥᱮᱨᱮᱧ, ᱵᱚᱸᱜᱟ ᱵᱩᱨᱩ ᱥᱟᱱᱟᱢᱟᱜ ᱦᱤᱡᱩᱜᱼᱟ᱾ ᱮᱱᱠᱷᱟᱱ ᱚᱱᱟ ᱠᱚ ᱨᱚᱯᱷᱟ ᱫᱚᱦᱚ, ᱫᱩᱜ ᱫᱚᱦᱚ, ᱵᱟᱧᱪᱟᱣ ᱫᱚᱦᱚ, ᱢᱟᱨᱥᱟᱞ ᱦᱚᱨᱛᱮ ᱟᱹᱭᱩᱨ ᱞᱟᱹᱜᱤᱫ ᱱᱚᱣᱟ ᱜᱚᱴᱷᱚᱱᱮ ᱵᱮᱨᱮᱫ ᱠᱮᱜᱼᱟ᱾ ᱚᱱᱟ ᱫᱚᱭ ᱧᱩᱛᱩᱢ ᱠᱮᱜᱼᱟ ᱪᱮᱫ? ᱟ ᱤᱥ ᱤᱥ ᱚᱞ ᱤᱥ, ᱢᱟᱱᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱮᱱᱠᱷᱟᱱ ᱜᱩᱨᱩ ᱜᱚᱢᱠᱮ ᱱᱚᱣᱟ ᱵᱮᱨᱮᱫ ᱠᱤᱱᱟ ᱟᱹᱰᱤ ᱱᱟᱯᱟᱭ, ᱟᱹᱰᱤ ᱨᱟᱹᱥᱠᱟᱹ ᱜᱮ ᱫᱤᱥᱚᱢ ᱨᱮ ᱯᱟᱥᱱᱟᱣ ᱮᱱᱟ᱾ ᱢᱮᱱᱠᱷᱟᱱ ᱚᱱᱮ ᱡᱮ ᱜᱩᱨᱩ ᱜᱚᱢᱠᱮ ᱡᱟᱦᱟᱸ ᱛᱤᱱᱟᱹᱜ ᱮ ᱞᱟᱹᱭ ᱠᱮᱜᱼᱟ, ᱪᱮ ᱚᱱᱟ ᱧᱩᱛᱩᱢ ᱡᱟᱦᱟᱸ ᱞᱮᱠᱟ ᱦᱮᱡ ᱮᱱᱟ, ᱚᱱᱟ ᱞᱮᱠᱟ ᱠᱟᱹᱢᱤ ᱫᱚ ᱛᱤᱱᱟᱹᱜ ᱫᱤᱱ ᱫᱚ ᱱᱟᱯᱟᱭ ᱛᱮᱜᱮ ᱜᱟᱱ ᱤᱫᱤᱭᱮᱱᱟ, ᱢᱮᱱᱠᱷᱟᱱ ᱱᱟᱥᱮ ᱧᱚᱜ ᱰᱷᱤᱞᱟᱹᱣ ᱮᱱ ᱞᱮᱠᱟ ᱚᱱᱟ ᱵᱩᱡᱷᱟᱹᱣ ᱮᱱᱟ᱾ ᱤᱱᱟᱹ ᱠᱟᱛᱮᱫ ᱚᱞᱪᱤᱠᱤ ᱪᱮᱛᱟᱱ ᱨᱮ ᱫᱤᱥᱚᱢ ᱨᱮ ᱟᱹᱰᱤᱜᱟᱱ ᱦᱚᱲ ᱠᱚ ᱪᱮᱫ ᱠᱮᱜᱼᱟ᱾ ᱤᱧ ᱦᱚᱸ ᱮᱥᱮᱠᱟ ᱠᱷᱚᱱ ᱜᱤᱧ ᱪᱮᱫ ᱟᱠᱟᱜᱼᱟ᱾ ᱟᱨ ᱱᱚᱝᱠᱟ ᱠᱟᱛᱮ ᱮᱥᱮᱠᱟ ᱨᱮᱱ ᱢᱟᱪᱮᱫ ᱦᱚᱸ ᱤᱧᱤᱧ ᱛᱟᱦᱮᱸᱭᱟ᱾ ᱟᱨ ᱱᱚᱝᱠᱟ ᱠᱟᱛᱮ ᱫᱤᱥᱚᱢ ᱛᱟᱞᱟᱨᱮ ᱟᱹᱰᱤ ᱱᱟᱯᱟᱭ ᱯᱟᱥᱱᱟᱣ ᱤᱫᱤᱭᱮᱱᱟ᱾ ᱡᱟᱦᱟᱸ ᱞᱮᱠᱟ ᱜᱮ ᱱᱚᱣᱟ ᱡᱷᱟᱲᱠᱷᱚᱸᱰ ᱨᱮᱭᱟᱜ ᱠᱟᱛᱷᱟᱭᱟᱵᱚ ᱠᱷᱟᱱ, ᱡᱷᱟᱲᱠᱷᱚᱸᱰ ᱡᱚᱠᱷᱚᱱ ᱵᱤᱦᱟᱨ ᱯᱚᱱᱚᱛ ᱠᱷᱚᱱ ᱟᱞᱟᱜᱽ ᱮᱱᱟ, ᱡᱩᱫᱟᱹᱭᱮᱱᱟ, ᱡᱟᱦᱟᱸ ᱫᱚ ᱢᱤᱫᱴᱟᱝ ᱟᱞᱟᱜᱽ ᱡᱷᱟᱲᱠᱷᱚᱸᱰ ᱨᱟᱡᱽ ᱮ ᱧᱟᱢ ᱠᱮᱜᱼᱟ, ᱡᱟᱦᱟᱸ ᱫᱚ 2000 ᱥᱟᱞᱮ ᱨᱮ, ᱡᱟᱦᱟᱸ ᱵᱤᱨᱥᱟᱹ ᱢᱩᱱᱰᱟ ᱦᱟᱜ ᱡᱟᱱᱟᱢ ᱢᱟᱦᱟ ᱢᱟᱹᱦᱤᱛ ᱦᱤᱞᱳᱜ ᱜᱮ ᱱᱚᱣᱟ ᱡᱷᱟᱲᱠᱷᱚᱸᱰ ᱯᱚᱱᱚᱛ ᱟᱞᱟᱜᱽ ᱨᱟᱡᱽ ᱵᱮᱱᱟᱣ ᱨᱮᱭᱟᱜ ᱚᱱᱟ ᱢᱤᱫᱴᱟᱝ ᱟᱠᱚ ᱢᱟᱹᱦᱤᱛ ᱠᱚ ᱴᱷᱟᱹᱣᱠᱟᱹ ᱠᱮᱜᱼᱟ, ᱡᱟᱦᱟᱸ ᱫᱚ 15 ᱱᱚᱵᱷᱮᱢᱵᱚᱨ 2000 ᱥᱟᱞᱮ ᱨᱮ᱾ ᱤᱱᱟᱹ ᱛᱟᱭᱚᱢ ᱥᱟᱞᱠᱷᱟᱱ ᱢᱩᱨᱢᱩ ᱩᱲᱤᱥᱥᱟ ᱠᱷᱚᱱ ᱮᱢᱯᱤ ᱛᱟᱦᱮᱸ ᱠᱟᱱ ᱡᱚᱦᱚᱜ ᱫᱤᱥᱚᱢ ᱛᱟᱞᱟᱨᱮ ᱩᱱᱤ ᱦᱚᱸ ᱚᱞᱪᱤᱠᱤ ᱪᱮᱛᱟᱱ ᱛᱮ ᱚᱱᱟ ᱥᱟᱱᱛᱟᱲᱤ ᱯᱟᱹᱨᱥᱤ ᱪᱮᱫ ᱞᱮᱠᱟᱨᱮ ᱟᱴᱷᱣᱤ ᱚᱱᱩᱥᱩᱪᱤ, ᱡᱟᱦᱟᱸ ᱵᱷᱟᱨᱚᱛᱤᱭᱚ ᱥᱚᱝᱵᱤᱫᱷᱟᱱ ᱨᱮᱭᱟᱜ ᱟᱴᱷᱣᱤ ᱚᱱᱩᱥᱩᱪᱤ, ᱡᱟᱦᱟᱸ ᱫᱚ ᱮᱠᱷᱮᱱ ᱵᱷᱟᱥᱟ ᱜᱮ ᱚᱱᱟ ᱨᱮᱫᱚ ᱢᱮᱥᱟᱜᱼᱟ, ᱚᱱᱟ ᱟᱴᱷᱣᱤ ᱚᱱᱩᱥᱩᱪᱤ ᱨᱮ ᱢᱮᱥᱟ ᱦᱚᱪᱚ ᱞᱟᱹᱜᱤᱫ ᱩᱱᱤ ᱟᱹᱰᱤᱜᱟᱱ ᱚᱱᱠᱟᱱᱟᱜ ᱠᱟᱹᱢᱤ ᱠᱚᱭ ᱞᱟᱲᱟᱣ ᱤᱫᱤ ᱠᱮᱜᱼᱟ, ᱥᱚᱝᱥᱚᱫ ᱨᱮᱦᱚᱸᱭ ᱵᱟᱦᱚᱥ ᱠᱮᱜᱼᱟ, ᱡᱟᱦᱟᱸ ᱫᱚ ᱞᱳᱠᱥᱚᱵᱷᱟ, ᱨᱟᱡᱽᱡᱚᱥᱚᱵᱷᱟ ᱨᱮ ᱯᱟᱨᱤᱛ ᱠᱟᱛᱮᱫ ᱛᱟᱭᱚᱢ ᱛᱮ ᱚᱱᱟ ᱦᱚᱸ ᱟᱵᱚ ᱮᱭᱤᱴ ᱥᱤᱰᱩᱞ ᱨᱮ ᱥᱟᱱᱛᱟᱲᱤ ᱞᱮᱝᱜᱩᱭᱮᱡᱽ, ᱥᱟᱱᱛᱟᱲᱤ ᱯᱟᱹᱨᱥᱤ ᱫᱚ ᱢᱮᱥᱟᱭᱮᱱᱟ᱾ ᱥᱟᱱᱛᱟᱲᱤ ᱯᱟᱹᱨᱥᱤ ᱢᱮᱥᱟᱭᱮᱱ ᱛᱟᱭᱚᱢ ᱥᱟᱞᱠᱷᱟᱱ ᱢᱩᱨᱢᱩᱭ ᱩᱭᱦᱟᱹᱨ ᱠᱮᱜᱼᱟ ᱡᱮ ᱱᱤᱛᱚᱝ ᱚᱞᱪᱤᱠᱤ ᱪᱮᱛᱟᱱ ᱛᱮ ᱠᱟᱹᱢᱤ ᱦᱩᱭᱩᱜᱼᱟ᱾ ᱮᱱᱠᱷᱟᱱ ᱚᱞᱪᱤᱠᱤ ᱪᱮᱛᱟᱱ ᱛᱮ ᱠᱟᱹᱢᱤ ᱞᱟᱹᱜᱤᱫ ᱛᱮ ᱟᱭᱥᱮᱠ ᱢᱤᱫᱴᱟᱝ ᱜᱚᱴᱷᱚᱱᱮ ᱵᱮᱱᱟᱣ ᱠᱮᱜᱼᱟ, ᱡᱟᱦᱟᱸ ᱫᱚ All India Santali Education Council ᱢᱮᱱᱛᱮ ᱮ ᱧᱩᱛᱩᱢ ᱠᱮᱜᱼᱟ᱾ ᱮᱱᱠᱷᱟᱱ ᱟᱭᱥᱮᱠ ᱮ ᱵᱮᱱᱟᱣ ᱠᱮᱜᱼᱟ, ᱚᱱᱟ ᱛᱟᱭᱚᱢ ᱚᱱᱟ ᱟᱭᱥᱮᱠ ᱦᱚᱸ ᱛᱤᱱᱟᱹᱜ ᱫᱤᱱ ᱫᱚ ᱱᱟᱯᱟᱭ ᱛᱮᱜᱮ ᱪᱟᱞᱟᱣ ᱮᱱᱟ, ᱱᱤᱛ ᱦᱚᱸ ᱪᱟᱞᱟᱜ ᱠᱟᱱ ᱜᱮᱭᱟ, ᱵᱟᱝ ᱠᱟᱛᱷᱟ ᱫᱚ ᱵᱟᱝᱟ, ᱪᱟᱞᱟᱜ ᱠᱟᱱ ᱜᱮᱭᱟ᱾ ᱢᱮᱱᱠᱷᱟᱱ ᱡᱟᱦᱟᱸ ᱢᱤᱫᱴᱟᱝ ᱴᱨᱮᱠ ᱟᱵᱚᱣᱟᱜ ᱛᱟᱦᱮᱸ ᱠᱟᱱᱟ ᱜᱩᱨᱩ ᱜᱚᱢᱠᱮᱭᱟᱜ, ᱡᱟᱦᱟᱸ ᱢᱤᱫᱴᱟᱝ ᱜᱩᱨᱩ ᱜᱚᱢᱠᱮ ᱡᱟᱦᱟᱸ ᱩᱭᱦᱟᱹᱨ ᱛᱮ ᱥᱚᱝᱜᱚᱴᱷᱚᱱᱮ ᱵᱮᱨᱮᱫ ᱞᱮᱜᱼᱟ ᱟᱭᱥᱮᱠᱟ, ᱡᱟᱦᱟᱸ ᱩᱭᱦᱟᱹᱨ ᱛᱮ ᱚᱞᱪᱤᱠᱤ ᱢᱟᱲᱟᱝ ᱥᱮᱫ ᱞᱟᱦᱟᱜ ᱢᱟ, ᱚᱱᱟ ᱡᱟᱦᱟᱸ ᱨᱤᱠᱟᱹ ᱛᱟᱦᱮᱸ ᱠᱟᱱᱟ, ᱚᱱᱟ ᱨᱤᱠᱟᱹ ᱱᱟᱥᱮ ᱧᱚᱜ ᱤᱧᱟᱹᱜ ᱩᱭᱦᱟᱹᱨ ᱛᱮ ᱞᱟᱹᱭᱮᱜᱼᱟᱭ ᱠᱟᱹᱡ ᱠᱚᱢᱡᱳᱨ ᱧᱚᱜ ᱦᱩᱭᱱᱟ᱾ ᱟᱨ ᱚᱱᱟ ᱠᱚᱢᱡᱳᱨ ᱨᱮᱭᱟᱜ ᱢᱩᱲᱩᱫ ᱠᱟᱨᱚᱱ ᱫᱚ ᱟᱵᱚ ᱛᱟᱞᱟᱨᱮ ᱛᱤᱱᱟᱹᱜ ᱜᱟᱱ ᱦᱤᱯᱤᱥᱟᱹ ᱡᱤᱱᱤᱥ ᱦᱚᱸ ᱥᱚᱫᱚᱨ ᱮᱱᱟ, ᱛᱤᱱᱟᱹᱜ ᱜᱟᱱ ᱫᱚ ᱴᱟᱠᱟ ᱯᱩᱭᱥᱟᱹ ᱨᱮ ᱨᱟᱯᱟᱪᱟᱜ ᱮᱱᱟ ᱠᱚ, ᱟᱨ ᱚᱱᱠᱟ ᱠᱟᱛᱮ ᱚᱱᱟ ᱜᱚᱴᱷᱚᱱ ᱦᱚᱸ ᱢᱤᱫᱴᱟᱝ ᱨᱚᱯᱷᱟ ᱧᱚᱜ, ᱚᱱᱟ ᱥᱮᱯᱴᱤ ᱧᱚᱜ ᱵᱟᱵᱚ ᱫᱚᱦᱚ ᱞᱮᱜᱼᱟ᱾ ᱮᱱᱠᱷᱟᱱ ᱱᱤᱛᱚᱝ ᱟᱹᱰᱤᱜᱟᱱ ᱦᱚᱲ ᱫᱚ ᱚᱱᱠᱟ ᱜᱮ ᱚᱞᱪᱤᱠᱤ ᱠᱚ ᱯᱟᱥᱱᱟᱣ ᱤᱫᱤ ᱠᱮᱜᱼᱟ᱾ ᱟᱹᱰᱤ ᱱᱟᱯᱟᱭ ᱠᱟᱛᱷᱟ ᱠᱟᱱᱟ, ᱚᱱᱟ ᱦᱩᱭᱩᱜ ᱦᱚᱸ ᱞᱟᱹᱠᱛᱤ ᱠᱟᱱᱟ᱾ ᱢᱮᱱᱠᱷᱟᱱ ᱫᱤᱱ ᱫᱤᱱ ᱛᱮ ᱱᱚᱣᱟ ᱧᱮᱞ ᱧᱟᱢ ᱤᱫᱤᱭᱮᱱᱟ ᱡᱮ ᱢᱤᱫᱴᱟᱝ ᱜᱩᱨᱩ ᱜᱚᱢᱠᱮ ᱡᱟᱦᱟᱸᱭ ᱞᱟᱹᱭᱮᱜᱼᱟ, "ᱡᱟᱱᱟᱢ ᱨᱚᱲ ᱚᱞ ᱛᱮ ᱜᱮᱭᱟᱱ ᱰᱟᱦᱟᱨ ᱵᱚ ᱯᱟᱸᱡᱟᱭᱟ, ᱫᱷᱟᱹᱨᱛᱤ ᱨᱮ ᱦᱚᱲ ᱠᱚ ᱞᱮᱠᱟ ᱛᱟᱦᱮᱱ ᱵᱚ ᱨᱤᱠᱟᱹᱭᱟ᱾" ᱥᱟᱹᱨᱤ ᱠᱟᱛᱷᱟ, ᱡᱟᱱᱟᱢ ᱨᱚᱲ ᱚᱞ, ᱛᱮᱦᱮᱧ ᱟᱵᱚᱣᱟᱜ ᱡᱟᱱᱟᱢ ᱨᱚᱲ ᱪᱮᱫ ᱠᱟᱱᱟ? ᱥᱟᱱᱛᱟᱲᱤ ᱯᱟᱹᱨᱥᱤ᱾ ᱡᱟᱱᱟᱢ ᱚᱞ ᱪᱮᱫ ᱠᱟᱱᱟ? ᱚᱞᱪᱤᱠᱤ᱾ ᱮᱱᱠᱷᱟᱱ ᱥᱟᱱᱛᱟᱲᱤ ᱯᱟᱹᱨᱥᱤ ᱛᱮ ᱟᱨ ᱚᱞᱪᱤᱠᱤ ᱛᱮ ᱚᱞ ᱠᱟᱛᱮᱫ, ᱥᱟᱱᱛᱟᱲᱤ ᱯᱟᱹᱨᱥᱤ ᱛᱮ ᱯᱟᱲᱦᱟᱣ ᱠᱟᱛᱮ, ᱚᱞᱪᱤᱠᱤ ᱛᱮ ᱚᱞ ᱠᱟᱛᱮᱫ, ᱚᱱᱟ ᱜᱮ ᱢᱮᱱᱟᱜᱼᱟ ᱡᱟᱱᱟᱢ ᱨᱚᱲ ᱚᱞ ᱛᱮ ᱜᱮᱭᱟᱱ ᱰᱟᱦᱟᱨ ᱵᱚ ᱯᱟᱸᱡᱟᱭᱟ, ᱢᱤᱫᱴᱟᱝ ᱥᱤᱠᱪᱷᱟ ᱨᱮᱱᱟᱜ ᱦᱚᱨ ᱰᱟᱦᱟᱨ ᱵᱚ ᱯᱟᱸᱡᱟᱭᱟ᱾ ᱱᱚᱣᱟ ᱫᱷᱟᱹᱨᱛᱤ ᱨᱮ ᱦᱚᱲ ᱞᱮᱠᱟ ᱛᱟᱦᱮᱱ ᱵᱚ ᱨᱤᱠᱟᱹᱭᱟ᱾ ᱱᱚᱣᱟ ᱫᱷᱟᱹᱨᱛᱤ ᱨᱮ ᱦᱚᱲ ᱞᱮᱠᱟ ᱛᱟᱦᱮᱱ ᱵᱚ ᱨᱤᱠᱟᱹᱭᱟ᱾ ᱟᱨᱚ ᱦᱚᱲ ᱠᱚ ᱧᱮᱞ ᱠᱚᱢ, ᱟᱨᱚ ᱦᱚᱲ ᱩᱱᱠᱩ ᱟᱠᱚᱣᱟᱜ ᱥᱤᱠᱪᱷᱟ ᱨᱮ ᱛᱤᱱᱟᱹᱜ ᱠᱮᱴᱮᱡ ᱢᱮᱱᱟᱜ ᱠᱚᱣᱟ, ᱟᱠᱚᱣᱟᱜ ᱞᱟᱦᱟᱱᱛᱤ ᱞᱟᱹᱜᱤᱫ ᱛᱤᱱᱟᱹᱜ ᱨᱤᱠᱟᱹ ᱢᱮᱱᱟᱜ ᱠᱚᱣᱟ᱾ ᱛᱮᱦᱮᱧ ᱦᱩᱰᱤᱧ ᱧᱚᱜ ᱡᱩᱫᱤ ᱡᱮᱞᱮᱠ ᱤᱧ ᱮᱢᱚᱜ ᱥᱟᱱᱟᱧᱟ, ᱮᱱᱠᱷᱟᱱ ᱱᱤᱛᱚᱝ ᱟᱢ ᱢᱤᱫᱴᱟᱝ ᱩᱨᱫᱩ ᱠᱚᱜᱮ ᱧᱮᱞ ᱠᱚᱢ, ᱡᱟᱦᱟᱸ ᱫᱚ ᱢᱩᱥᱞᱟᱹ ᱵᱚ ᱢᱮᱛᱟ ᱠᱚ ᱠᱟᱱᱟ, ᱱᱩᱠᱩᱣᱟᱜ ᱡᱟᱦᱟᱸ ᱞᱤᱯᱤ ᱠᱟᱱᱟ, ᱱᱩᱠᱩ ᱧᱮᱞ ᱠᱚᱢ, ᱱᱩᱠᱩᱣᱟᱜ ᱵᱷᱟᱥᱟ ᱧᱮᱞ ᱢᱮ ᱛᱤᱱᱟᱹᱜ ᱰᱮᱵᱷᱞᱚᱯ ᱨᱮ ᱢᱮᱱᱟᱜᱼᱟ᱾ ᱱᱩᱠᱩ ᱛᱮᱦᱮᱧ ᱩᱨᱫᱩ ᱛᱮ ᱥᱠᱩᱞ ᱪᱟᱞᱟᱜ ᱠᱟᱱᱟ, ᱟᱨ ᱱᱩᱠᱩ ᱴᱤᱪᱟᱨ ᱠᱚᱠᱚ ᱵᱚᱦᱟᱞᱤ ᱠᱮᱫ ᱠᱚᱣᱟ, ᱟᱨ ᱢᱟᱲᱟᱝ ᱥᱮᱫ ᱟᱨᱦᱚᱸ ᱠᱚ ᱞᱟᱦᱟᱱᱛᱤᱜ ᱠᱟᱱᱟ᱾ ᱮᱱᱠᱷᱟᱱ ᱚᱱᱠᱟᱜᱮ, ᱚᱱᱟᱛᱮ ᱜᱩᱨᱩ ᱜᱚᱢᱠᱮ ᱞᱟᱠᱪᱟᱨ ᱥᱮᱨᱮᱧ ᱯᱚᱛᱚᱵ ᱨᱮ ᱫᱚᱝ ᱥᱮᱨᱮᱧ ᱨᱮ ᱚᱱᱟ ᱠᱟᱛᱷᱟᱭ ᱞᱟᱹᱭ ᱟᱠᱟᱫ ᱜᱮᱭᱟ ᱡᱮ, "ᱚᱞᱮᱢ ᱟᱫ ᱞᱮ, ᱨᱚᱲᱮᱢ ᱟᱫ ᱞᱮ, ᱫᱷᱚᱨᱚᱢᱮᱢ ᱟᱫ ᱞᱮ, ᱟᱢ ᱦᱚᱸᱢ ᱟᱫᱚᱜ᱾" ᱮᱱᱠᱷᱟᱱ ᱛᱮᱦᱮᱧ ᱚᱞ ᱡᱩᱫᱤᱢ ᱟᱫᱟ, ᱨᱚᱲ ᱡᱩᱫᱤ ᱦᱚᱸᱢ ᱟᱫᱮᱜᱼᱟ, ᱫᱷᱚᱨᱚᱢᱮᱢ ᱟᱫᱮᱜᱼᱟ, ᱮᱱᱠᱷᱟᱱ ᱟᱢ ᱦᱚᱸᱢ ᱟᱫᱚᱜᱼᱟ᱾ ᱮᱱᱠᱷᱟᱱ ᱚᱞ ᱫᱚ ᱪᱮᱫ ᱞᱮᱠᱟ ᱨᱮᱵᱚ ᱟᱫᱮᱜᱼᱟ? ᱚᱞ ᱫᱚ ᱚᱱᱠᱟ ᱞᱮᱠᱟ ᱨᱮᱵᱚ ᱟᱫᱮᱜᱼᱟ, ᱡᱟᱦᱟᱸ ᱫᱚ ᱟᱵᱚᱣᱟᱜ ᱚᱞ ᱪᱤᱠᱤ ᱚᱞᱛᱮ ᱟᱵᱚ ᱵᱟᱵᱚ ᱚᱞᱚᱜ ᱠᱟᱱᱟ, ᱟᱵᱚ ᱵᱟᱵᱚ ᱯᱟᱲᱦᱟᱣᱮᱜᱼᱟ, ᱟᱵᱚ ᱵᱟᱵᱚ ᱚᱞᱮᱜᱼᱟ᱾ ᱮᱱᱠᱷᱟᱱ ᱥᱟᱹᱨᱤ ᱠᱟᱛᱷᱟ ᱠᱟᱱᱟ, ᱚᱞ ᱪᱤᱠᱤ ᱛᱮ ᱟᱢ ᱡᱩᱫᱤ ᱵᱟᱢ ᱚᱞᱚᱜᱼᱟ, ᱵᱟᱢ ᱯᱟᱲᱦᱟᱣᱚᱜᱼᱟ, ᱮᱱᱠᱷᱟᱱ ᱚᱱᱟ ᱟᱫᱚᱜᱼᱟ᱾ ᱪᱮᱫᱟᱜ ᱛᱮ ᱠᱟᱛᱷᱟ ᱜᱮ ᱢᱮᱱᱟᱜᱼᱟ ᱡᱮ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮ ᱧᱮᱞ ᱢᱮ᱾ ᱛᱮᱦᱮᱧ ᱟᱢᱟᱜ ᱚᱞ, ᱚᱱᱟ ᱫᱚ ᱟᱢ ᱥᱮᱬᱟ ᱦᱩᱭᱟᱢᱟ, ᱟᱢᱟᱜ ᱚᱞ ᱛᱮ ᱟᱢ ᱯᱟᱲᱦᱟᱣ ᱦᱩᱭᱟᱢᱟ᱾ ᱮᱴᱟᱜ ᱦᱚᱲ ᱫᱚ ᱵᱟᱭ ᱧᱮᱞᱟ, ᱮᱴᱟᱜ ᱦᱚᱲ ᱫᱚ ᱚᱱᱟ ᱫᱚᱭ ᱵᱟᱝᱟᱜᱼᱟ᱾ ᱪᱮᱫᱟᱜ ᱛᱮ ᱩᱱᱤ ᱦᱚᱸᱛᱚ ᱟᱡᱟᱜ ᱢᱮᱱᱟᱜᱼᱟ᱾ ᱛᱮᱦᱮᱧ ᱢᱤᱫᱴᱟᱝ ᱡᱩᱫᱤ, ᱢᱮᱱᱠᱷᱟᱱ ᱟᱹᱰᱤᱜᱟᱱ ᱱᱚᱝᱠᱟᱱᱟᱜ ᱩᱫᱟᱦᱚᱨᱚᱱ ᱧᱮᱞ ᱦᱩᱭᱱᱟ ᱫᱤᱥᱚᱢ ᱨᱮ, ᱡᱟᱦᱟᱸ ᱫᱚ ᱚᱞᱪᱤᱠᱤ ᱛᱮ ᱥᱮ ᱥᱟᱱᱛᱟᱲᱤ ᱯᱟᱹᱨᱥᱤ ᱛᱮ ᱟᱹᱰᱤᱜᱟᱱ ᱦᱚᱲ ᱰᱤᱜᱽᱨᱤ ᱠᱚ ᱦᱟᱛᱟᱣ ᱟᱠᱟᱫᱼᱟ ᱮᱴᱟᱜ ᱡᱟᱹᱛᱤ ᱠᱚ, ᱡᱟᱦᱟᱸ ᱫᱚ ᱥᱟᱱᱛᱟᱲ ᱠᱷᱚᱱ ᱟᱞᱟᱣᱟ᱾ ᱟᱹᱰᱤᱜᱟᱱ ᱦᱚᱲ ᱠᱚ PhD ᱮᱜᱼᱟ ᱥᱟᱱᱛᱟᱲ ᱛᱮ, ᱟᱹᱰᱤᱜᱟᱱ ᱦᱚᱲ ᱠᱚ PG ᱮᱜᱼᱟ ᱥᱟᱱᱛᱟᱲ ᱛᱮ᱾ ᱚᱱᱟ ᱵᱚᱱ ᱧᱮᱞ ᱠᱮᱜᱼᱟ, ᱚᱞᱪᱤᱠᱤ ᱛᱮ ᱚᱞ ᱯᱟᱲᱦᱟᱜ ᱠᱟᱱᱟ ᱠᱚ᱾ ᱩᱱᱠᱩ ᱯᱷᱤᱭᱩᱪᱟᱨ ᱠᱚ ᱧᱮᱞ ᱧᱟᱢ ᱟᱠᱟᱫᱼᱟ ᱚᱞᱪᱤᱠᱤ ᱪᱮᱛᱟᱱ ᱨᱮᱭᱟᱜ, ᱟᱨ ᱚᱱᱟ ᱠᱷᱟᱹᱛᱤᱨ ᱛᱮ ᱩᱱᱠᱩ ᱚᱱᱠᱟ ᱠᱚ ᱨᱤᱠᱟᱹᱭᱮᱜᱼᱟ᱾ ᱮᱱᱠᱷᱟᱱ ᱟᱵᱚ ᱠᱚ ᱛᱟᱞᱟᱨᱮ ᱤᱧ ᱱᱚᱣᱟ ᱜᱟᱞᱢᱟᱨᱟᱣ ᱥᱟᱱᱟᱧ ᱠᱟᱱᱟ ᱡᱮ ᱛᱮᱦᱮᱧ ᱚᱞᱪᱤᱠᱤ ᱨᱮᱭᱟᱜ ᱢᱤᱫᱴᱟᱝ ᱡᱟᱦᱟᱸ ᱟᱵᱚ ᱥᱴᱮᱯ ᱦᱟᱛᱟᱣ ᱫᱚᱨᱠᱟᱨ, ᱢᱤᱫᱴᱟᱝ ᱡᱟᱦᱟᱸ ᱤᱱᱤᱥᱤᱭᱮᱴᱤᱵᱷ ᱦᱟᱛᱟᱣ ᱠᱟᱛᱮ ᱢᱟᱲᱟᱝ ᱥᱮᱫ ᱞᱟᱦᱟᱜ ᱫᱚᱨᱠᱟᱨ, ᱱᱚᱣᱟ ᱟᱵᱚ ᱵᱟᱵᱚ ᱜᱟᱱ ᱟᱠᱟᱫᱼᱟ᱾ ᱚᱞᱪᱤᱠᱤ ᱪᱮᱛᱟᱱ ᱨᱮ ᱡᱟᱦᱟᱸ ᱱᱤᱛᱚᱝ ᱠᱚ ᱢᱮᱱᱮᱜᱼᱟ ᱢᱤᱥᱚᱱ 2025, ᱢᱤᱥᱚᱱ 2025 ᱨᱮᱭᱟᱜ ᱢᱮᱱᱮᱫ ᱫᱚ 1925 ᱨᱮ ᱜᱩᱨᱩ ᱜᱚᱢᱠᱮ ᱚᱞᱪᱤᱠᱤ ᱩᱪᱷᱟᱹᱱ ᱠᱮᱜᱼᱟᱭ ᱚᱞ ᱛᱚᱞ ᱛᱮ᱾ ᱮᱱᱠᱷᱟᱱ 2025 ᱠᱷᱟᱱ 100 ᱥᱮᱨᱢᱟ ᱦᱩᱭᱩᱜ ᱠᱟᱱᱟ, 100 ᱥᱟᱞ ᱯᱩᱨᱟᱹᱜ ᱠᱟᱱᱟ ᱛᱚ᱾ ᱮᱱᱠᱷᱟᱱ ᱚᱱᱟ 100 ᱥᱟᱞ ᱨᱮ ᱡᱮ ᱟᱵᱚ 100% ᱚᱲᱟᱜ ᱦᱚᱲ ᱠᱚ ᱚᱞᱪᱤᱠᱤ ᱪᱮᱫᱚᱜ ᱫᱚᱨᱠᱟᱨ, ᱱᱚᱣᱟ ᱞᱟᱹᱭ ᱦᱚᱪᱚᱭᱮᱫᱼᱟ ᱠᱚ᱾ ᱢᱮᱱᱠᱷᱟᱱ ᱱᱤᱛᱚᱝ ᱟᱵᱚ ᱵᱚ ᱧᱮᱞᱮᱜᱼᱟ 100% ᱨᱮ ᱯᱟᱞᱮᱱ 5 ᱠᱷᱚᱱ 10% ᱦᱚᱲ ᱜᱮ ᱚᱞᱪᱤᱠᱤ ᱵᱚ ᱵᱟᱰᱟᱭᱟ, ᱟᱨ ᱵᱟᱝᱠᱷᱟᱱ ᱫᱚ ᱵᱟᱝᱟ᱾ ᱛᱮᱦᱮᱧ ᱡᱚᱛᱚ ᱟᱹᱛᱩ ᱨᱮᱱᱟᱜ ᱠᱟᱛᱷᱟ ᱜᱮ ᱡᱩᱫᱤᱢ ᱧᱮᱞᱟ, ᱮᱱᱠᱷᱟᱱ ᱚᱞᱪᱤᱠᱤ ᱞᱟᱹᱜᱤᱫ ᱥᱮ ᱚᱞᱪᱤᱠᱤ ᱪᱮᱛᱟᱱ ᱛᱮ ᱚᱠᱟ ᱟᱹᱛᱩ ᱨᱤᱱ ᱦᱚᱲ ᱦᱚᱸ ᱵᱟᱵᱚ ᱯᱚᱦᱚᱞ ᱟᱠᱟᱜᱼᱟ᱾ ᱟᱨ ᱚᱱᱟ ᱨᱮᱭᱟᱜ ᱱᱟᱹᱛᱤᱡᱟ ᱜᱮ ᱠᱟᱱᱟ, ᱚᱱᱟ ᱨᱮᱭᱟᱜ ᱨᱮᱡᱟᱞᱴ ᱜᱮ ᱠᱟᱱᱟ ᱛᱮᱦᱮᱧ ᱚᱞᱪᱤᱠᱤ ᱱᱩᱱᱟᱹᱜ ᱛᱟᱭᱚᱢ ᱨᱮ ᱢᱮᱱᱟᱜᱼᱟ᱾ ᱛᱮᱦᱮᱧ ᱧᱮᱞ ᱢᱮ, ᱡᱚᱛᱚ ᱦᱚᱲ ᱟᱠᱚᱣᱟᱜ ᱚᱞ ᱠᱚ ᱥᱟᱵ ᱠᱮᱜᱼᱟ, ᱢᱮᱱᱠᱷᱟᱱ ᱛᱮᱦᱮᱧ ᱟᱵᱚ ᱟᱵᱚᱣᱟᱜ ᱚᱞ ᱵᱟᱵᱚ ᱥᱟᱵ ᱫᱟᱲᱮᱭᱟᱜ ᱠᱟᱱᱟ᱾ ᱛᱮᱦᱮᱧ ᱟᱹᱰᱤᱜᱟᱱ ᱦᱚᱲ ᱫᱚ ᱟᱹᱰᱤ ᱞᱮᱠᱟ ᱠᱚ ᱢᱮᱱᱮᱫ ᱜᱮᱭᱟ᱾ ᱟᱹᱰᱤᱜᱟᱱ ᱦᱚᱲ ᱠᱚ ᱢᱮᱱ ᱠᱮᱜᱼᱟ ᱡᱮ ᱚᱞᱪᱤᱠᱤ ᱵᱟᱭ ᱜᱟᱱ ᱟᱠᱟᱱᱟ᱾ ᱟᱹᱰᱤᱜᱟᱱ ᱦᱚᱲ ᱠᱚ ᱢᱮᱱᱮᱜᱼᱟ ᱚᱞᱪᱤᱠᱤ ᱫᱚ ᱟᱨᱦᱚᱸ ᱟᱹᱨᱩ ᱯᱷᱮᱨᱟᱣ ᱦᱩᱭᱩᱜᱼᱟ᱾ ᱩᱱᱤ ᱫᱚ ᱟᱡᱟᱜ ᱞᱮᱠᱟᱛᱮ ᱨᱚᱲᱮᱜᱼᱟ᱾ ᱪᱮᱫᱟᱜ ᱱᱚᱣᱟ ᱞᱮᱝᱜᱩᱭᱮᱡᱽ ᱡᱟᱦᱟᱸ ᱠᱟᱱᱟ, ᱢᱤᱫᱴᱟᱝ ᱥᱟᱱᱛᱟᱲᱤ ᱯᱟᱹᱨᱥᱤ ᱨᱮᱭᱟᱜ ᱡᱟᱦᱟᱸ ᱟᱲᱟᱝ ᱠᱟᱱᱟ, ᱱᱚᱣᱟ ᱟᱲᱟᱝ ᱠᱚ ᱡᱟᱦᱟᱸ ᱛᱤᱱᱟᱹᱜ ᱴᱷᱟᱹᱣᱠᱟᱹ ᱨᱚᱲᱚᱜᱼᱟ, ᱩᱱᱟᱹᱜ ᱴᱷᱟᱹᱣᱠᱟᱹ ᱚᱞᱪᱤᱠᱤ ᱢᱮᱱᱟᱜᱼᱟ᱾ ᱡᱮ ᱡᱟᱦᱟᱸ ᱛᱤᱱᱟᱹᱜ ᱜᱮ ᱥᱟᱱᱛᱟᱲᱤ ᱯᱟᱹᱨᱥᱤ ᱛᱮᱭᱟᱜ ᱟᱲᱟᱝ ᱠᱚ ᱢᱮᱱᱟᱜᱼᱟ, ᱚᱱᱟ ᱟᱲᱟᱝ ᱠᱚᱫᱚ ᱡᱚᱛᱚ ᱚᱞᱪᱤᱠᱤ ᱮᱱᱟᱝ ᱜᱟᱵᱟᱱᱚᱜ ᱠᱟᱱᱟ᱾ ᱥᱟᱶᱛᱮ ᱱᱚᱣᱟ ᱦᱚᱸ ᱧᱮᱞ ᱮᱱᱟ, ᱵᱷᱟᱨᱚᱛ ᱨᱮᱭᱟᱜ ᱡᱟᱦᱟᱸ ᱛᱤᱱᱟᱹᱜ ᱞᱮᱝᱜᱩᱭᱮᱡᱽ ᱢᱮᱱᱟᱜᱼᱟ ᱥᱮ ᱵᱤᱫᱮᱥ ᱨᱮᱭᱟᱜ ᱦᱚᱸ ᱡᱟᱦᱟᱸ ᱛᱤᱱᱟᱹᱜ ᱞᱮᱝᱜᱩᱭᱮᱡᱽ ᱢᱮᱱᱟᱜᱼᱟ, ᱚᱞᱪᱤᱠᱤ ᱢᱤᱫᱴᱟᱝ ᱱᱚᱝᱠᱟᱱ ᱥᱠᱨᱤᱯᱴ ᱠᱟᱱᱟ ᱥᱮ ᱥᱟᱱᱛᱟᱲᱤ ᱯᱟᱹᱨᱥᱤ ᱱᱚᱝᱠᱟ ᱢᱤᱫᱴᱟᱝ ᱞᱮᱝᱜᱩᱭᱮᱡᱽ ᱠᱟᱱ ᱛᱟᱵᱚᱱᱟ ᱡᱮ ᱟᱹᱰᱤᱜᱟᱱ ᱞᱮᱝᱜᱩᱭᱮᱡᱽ ᱦᱚᱸ ᱟᱵᱚ ᱚᱞᱪᱤᱠᱤ ᱛᱮᱵᱚ ᱚᱞ ᱫᱟᱲᱮᱭᱟᱜᱼᱟ᱾ ᱮᱱᱠᱷᱟᱱ ᱚᱞᱪᱤᱠᱤ ᱥᱠᱨᱤᱯᱴ ᱛᱮ ᱟᱹᱰᱤᱜᱟᱱ ᱡᱤᱱᱤᱥᱮᱢ ᱚᱞ ᱫᱟᱲᱮᱭᱟᱜᱼᱟ, ᱱᱚᱣᱟ ᱧᱮᱞ ᱧᱟᱢ ᱮᱱᱟ᱾ ᱢᱮᱱᱠᱷᱟᱱ ᱟᱵᱚᱣᱟᱜ ᱟᱲᱟᱝ ᱫᱚ ᱮᱴᱟᱜ ᱠᱚᱣᱟᱜ ᱯᱟᱹᱨᱥᱤ ᱛᱮ ᱥᱮ ᱮᱴᱟᱜ ᱠᱚᱣᱟᱜ ᱪᱤᱠᱤ ᱛᱮᱫᱚ ᱵᱟᱠᱚ ᱚᱞ ᱯᱩᱥᱴᱟᱹᱣ ᱫᱟᱲᱮᱭᱟᱜᱼᱟ᱾ ᱡᱟᱦᱟᱸ ᱞᱮᱠᱟ ᱱᱮᱛᱟᱨ ᱫᱩᱢᱠᱟ ᱯᱟᱥᱴᱟ ᱟᱹᱰᱤ ᱰᱷᱮᱨ ᱚᱱᱟ ᱦᱤᱡᱩᱜ ᱠᱟᱱᱟ, ᱡᱟᱦᱟᱸ ᱫᱚ ᱫᱟᱜ, ᱦᱤᱱᱫᱤ ᱛᱮ ᱡᱩᱫᱤᱢ ᱚᱞ ᱠᱷᱟᱱ ᱟᱵᱚ ᱫᱚ ᱜᱚ ᱨᱮ ᱦᱚᱞᱚᱱᱛ ᱵᱚᱱ ᱞᱟᱜᱟᱣᱮᱜᱼᱟ, ᱡᱟᱦᱟᱸ ᱫᱚ ᱩᱫ ᱟ ᱟᱜ ᱵᱚ ᱢᱮᱱᱮᱜᱼᱟ, ᱚᱜ ᱵᱚ ᱢᱮᱱᱟ, ᱩᱫ ᱟ ᱚᱜ᱾ ᱢᱮᱱᱠᱷᱟᱱ ᱚᱱᱟ ᱨᱮᱫᱚ ᱱᱚᱝᱠᱟ ᱟᱠᱟᱱᱟ ᱡᱮ ᱚᱱᱟ ᱚᱱᱛᱮ ᱫᱚ ᱟᱠ ᱠᱚ ᱞᱟᱜᱟᱣᱟ, ᱮᱱᱠᱷᱟᱱ ᱫᱟᱜ ᱚᱱᱠᱟ ᱞᱮᱠᱟ ᱠᱚ ᱨᱚᱲᱟ᱾ ᱛᱚ ᱱᱚᱝᱠᱟ ᱧᱚᱜ ᱟᱹᱰᱤᱜᱟᱱ ᱚᱱᱠᱟᱱᱟᱜ ᱨᱟᱯᱟᱪᱟᱜ ᱦᱤᱡᱩᱜ ᱠᱟᱱ ᱜᱮᱭᱟ ᱱᱤᱛ ᱦᱚᱸ, ᱢᱮᱱᱠᱷᱟᱱ ᱥᱚᱣᱟᱞ ᱱᱚᱣᱟ ᱵᱟᱝ ᱠᱟᱱᱟ ᱨᱟᱯᱟᱪᱟᱜ, ᱥᱚᱣᱟᱞ ᱫᱚ ᱱᱚᱣᱟ ᱠᱟᱱᱟ ᱟᱢ ᱪᱮᱫ ᱞᱮᱠᱟᱨᱮ ᱚᱱᱟ ᱠᱚᱢ ᱥᱚᱞᱩᱥᱚᱱᱟ, ᱪᱮᱫ ᱞᱮᱠᱟᱨᱮ ᱚᱱᱟ ᱠᱚ ᱥᱚᱞᱩᱥᱚᱱᱟ᱾ ᱩᱱ ᱨᱮᱜᱮ ᱥᱚᱞᱩᱥᱚᱱᱚᱜᱼᱟ ᱡᱟᱦᱟᱸ ᱦᱤᱞᱳᱜ ᱥᱟᱸᱜᱮ ᱠᱷᱚᱱ ᱥᱟᱸᱜᱮ ᱦᱚᱲ ᱚᱞᱪᱤᱠᱤ ᱠᱚ ᱪᱮᱫᱟ᱾ ᱱᱤᱛᱚᱝ ᱡᱟᱦᱟᱸ ᱜᱮ ᱚᱞᱪᱤᱠᱤ ᱚᱞ ᱢᱮᱱᱟᱜᱼᱟ, ᱟᱢ ᱚᱱᱟ ᱜᱮ ᱪᱮᱫ ᱢᱮᱥᱮ ᱢᱟᱲᱟᱝ᱾ ᱚᱱᱟᱢ ᱪᱮᱫ ᱞᱮᱠᱷᱟᱱ ᱢᱤᱫᱴᱟᱝ ᱟᱢ ᱴᱷᱮᱱ ᱚᱱᱟ ᱵᱨᱮᱱ ᱰᱮᱵᱷᱞᱚᱯᱚᱜᱼᱟ᱾ ᱚᱱᱟ ᱨᱮᱭᱟᱜ ᱢᱤᱫᱴᱟᱝ ᱢᱟᱱᱮ ᱚᱞᱪᱤᱠᱤ ᱨᱮᱭᱟᱜ ᱥᱳᱨᱥ ᱡᱩᱫᱤᱢ ᱪᱮᱫᱟ, ᱡᱮ ᱚᱞᱪᱤᱠᱤ ᱨᱮᱭᱟᱜ ᱡᱟᱦᱟᱸ ᱞᱮᱠᱟ ᱚ ᱚᱠᱟ ᱠᱷᱚᱱ ᱟᱲᱟᱝ ᱦᱮᱡ ᱮᱱᱟ, ᱟ ᱚᱠᱟ ᱠᱷᱚᱱ ᱟᱲᱟᱝ ᱦᱮᱡ ᱟᱠᱟᱱᱟ, ᱪᱮ ᱚᱛ ᱚᱠᱟ ᱠᱷᱚᱱ ᱟᱲᱟᱝ ᱦᱮᱡ ᱟᱠᱟᱱᱟ, ᱚᱜ ᱚᱠᱟ ᱠᱷᱚᱱ ᱟᱲᱟᱝ ᱦᱮᱡ ᱟᱠᱟᱱᱟ, ᱚᱝ ᱚᱠᱟ ᱠᱷᱚᱱ ᱟᱲᱟᱝ ᱦᱮᱡ ᱟᱠᱟᱱᱟ, ᱱᱚᱣᱟ ᱠᱚ ᱡᱩᱫᱤᱢ ᱪᱮᱫ ᱠᱮᱭᱟ, ᱱᱚᱣᱟ ᱠᱚ ᱡᱩᱫᱤᱢ ᱵᱟᱰᱟᱭ ᱤᱫᱤ ᱠᱮᱭᱟ, ᱮᱱᱠᱷᱟᱱ ᱟᱢ ᱛᱮᱫ ᱛᱮ ᱟᱢᱮᱢ ᱥᱮᱞᱯᱷ ᱠᱚᱱᱯᱷᱤᱰᱮᱱᱥ ᱦᱤᱡᱩᱜ ᱛᱟᱢᱟ ᱡᱮ ᱥᱟᱹᱨᱤᱜᱮ ᱚᱞᱪᱤᱠᱤ ᱫᱚ ᱛᱤᱱᱟᱹᱜ ᱠᱮᱴᱮᱡᱼᱟ ᱟᱨ ᱛᱤᱱᱟᱹᱜ ᱵᱮᱥᱟ ᱢᱮᱱᱛᱮ, ᱟᱨᱦᱚᱸ ᱯᱟᱹᱨᱥᱤ ᱟᱨᱦᱚᱸ ᱪᱤᱠᱤ ᱠᱚᱣᱟᱜ ᱛᱩᱞᱚᱱᱟ ᱨᱮ᱾ ᱟᱫᱚ ᱡᱟᱠ, ᱮᱱᱠᱷᱟᱱ ᱚᱞᱪᱤᱠᱤ ᱨᱮᱭᱟᱜ ᱡᱟᱦᱟᱸ ᱤᱱᱤᱥᱤᱭᱮᱴᱤᱵᱷ ᱢᱤᱫᱴᱟᱝ ᱦᱟᱛᱟᱣ ᱫᱚᱨᱠᱟᱨ, ᱚᱱᱟ ᱚᱞᱪᱤᱠᱤ ᱨᱮᱭᱟᱜ ᱤᱱᱤᱥᱤᱭᱮᱴᱤᱵᱷ ᱨᱮ ᱱᱚᱣᱟ ᱤᱧᱟᱹᱜ ᱱᱚᱞᱮᱡᱽ ᱨᱤᱧ ᱧᱮᱞᱮᱜᱼᱟ, ᱵᱟᱹᱲᱤᱡ ᱤᱧ ᱨᱚᱲ ᱠᱷᱟᱱ ᱤᱧ ᱯᱮ ᱤᱠᱟᱹ ᱠᱟᱹᱧᱟ, ᱡᱮᱢᱚᱱ ᱚᱱᱟ ᱟᱵᱚ ᱥᱚᱡᱷᱮ ᱨᱮᱭᱟᱜ ᱵᱚ ᱨᱤᱠᱟᱹᱭᱟ᱾ ᱮᱥᱮᱠᱟ ᱠᱚ ᱡᱟᱦᱟᱸ ᱛᱤᱱᱟᱹᱜ ᱫᱤᱱ ᱜᱮᱠᱚ ᱠᱟᱹᱢᱤ ᱠᱮᱜᱼᱟ, ᱟᱨ ᱠᱚ ᱠᱟᱹᱢᱤ ᱠᱟᱱᱟ, ᱚᱱᱟ ᱞᱟᱹᱜᱤᱫ ᱫᱚ ᱤᱧᱤᱧ ᱥᱟᱨᱦᱟᱣ ᱠᱚᱣᱟ, ᱟᱹᱰᱤ ᱵᱟᱹᱲᱛᱤᱧ ᱥᱟᱨᱦᱟᱣ ᱠᱚᱣᱟ, ᱪᱮᱫᱟᱜ ᱛᱮ ᱤᱧ ᱦᱚᱸ ᱮᱥᱮᱠᱟ ᱠᱷᱚᱱᱤᱧ ᱚᱞ ᱯᱟᱲᱦᱟᱣ ᱟᱠᱟᱱᱟ᱾ ᱢᱮᱱᱠᱷᱟᱱ ᱫᱩᱠ ᱨᱮᱭᱟᱜ ᱠᱟᱛᱷᱟ ᱡᱮ ᱢᱤᱫᱴᱟᱝ ᱯᱞᱮᱴᱯᱷᱚᱨᱢ ᱡᱟᱦᱟᱸ ᱵᱮᱱᱟᱣ ᱫᱚᱨᱠᱟᱨ ᱛᱟᱦᱮᱸ ᱠᱟᱱᱟ, ᱪᱮᱫᱟᱜ ᱛᱮ ᱮᱥᱮᱠᱟ ᱨᱮᱭᱟᱜ ᱜᱚᱴᱷᱚᱱ 1966-67 ᱨᱮᱡᱤᱥᱴᱨᱮᱥᱚᱱ ᱞᱮᱠᱟᱛᱮ ᱢᱮᱱᱟᱜᱼᱟ᱾ ᱮᱱᱠᱷᱟᱱ ᱚᱱᱟ ᱦᱤᱥᱟᱹᱵ ᱛᱮ ᱧᱮᱞ ᱞᱮᱠᱷᱟᱱ 40-45 ᱥᱟᱞ ᱠᱷᱚᱱ ᱠᱨᱚᱥ ᱟᱠᱟᱱᱟ᱾ ᱮᱱᱠᱷᱟᱱ ᱱᱤᱛᱚᱝ ᱫᱷᱟᱹᱨᱤᱡ ᱦᱚᱸ ᱚᱱᱟ ᱨᱮᱭᱟᱜ ᱢᱤᱫᱴᱟᱝ ᱚᱞᱪᱤᱠᱤ ᱪᱮᱛᱟᱱ ᱛᱮ ᱯᱞᱮᱴᱯᱷᱚᱨᱢ ᱡᱷᱟᱲᱠᱷᱚᱸᱰ ᱨᱮᱦᱚᱸ ᱵᱟᱭ ᱵᱮᱱᱟᱣ ᱞᱮᱱᱟ, ᱵᱟᱝᱜᱟᱞ ᱨᱮᱦᱚᱸ ᱵᱟᱭ ᱵᱮᱱᱟᱣ ᱞᱮᱱᱟ, ᱩᱲᱤᱥᱥᱟ ᱨᱮᱦᱚᱸ ᱵᱟᱝ, ᱟᱨᱦᱚᱸ ᱮᱢᱟᱱ ᱥᱴᱮᱴ ᱨᱮᱦᱚᱸ ᱵᱟᱭ ᱵᱮᱱᱟᱣ ᱞᱮᱱᱟ᱾ ᱥᱟᱶᱛᱮ ᱚᱱᱟ ᱚᱞᱪᱤᱠᱤ ᱯᱩᱨᱟᱹ ᱵᱷᱟᱨᱚᱛ ᱨᱮ ᱡᱟᱦᱟᱸ ᱯᱷᱮᱞᱟᱣ ᱨᱮᱭᱟᱜ, ᱯᱩᱨᱟᱹ ᱵᱷᱟᱨᱚᱛ ᱨᱮ ᱵᱟᱭ ᱯᱷᱮᱞᱟᱣ ᱟᱠᱟᱱᱟ᱾ ᱞᱮᱠᱷᱟ ᱥᱟᱨᱮᱡ ᱦᱚᱲ ᱜᱮᱵᱚ ᱪᱮᱫ ᱟᱠᱟᱜᱼᱟ᱾ ᱮᱱᱠᱷᱟᱱ ᱱᱚᱣᱟ ᱟᱨᱚ ᱠᱟᱹᱡ ᱠᱮᱴᱮᱡ ᱟᱵᱚ ᱫᱚᱨᱠᱟᱨᱟ, ᱡᱟᱦᱟᱸ ᱛᱤᱱᱟᱹᱜ ᱥᱚᱝᱜᱚᱴᱷᱚᱱ ᱠᱚᱠᱚ ᱵᱮᱨᱮᱫ, ᱡᱟᱦᱟᱸ ᱞᱮᱠᱟ ᱥᱟᱞᱠᱷᱟᱱ ᱢᱩᱨᱢᱩᱣᱟᱜ ᱟᱹᱱᱟᱹᱭᱩᱨ ᱛᱮ ᱡᱟᱦᱟᱸ ᱟᱭᱥᱮᱠ ᱮ ᱜᱚᱴᱷᱚᱱ ᱠᱮᱜᱼᱟ, ᱟᱹᱫᱤᱵᱟᱹᱥᱤ, ᱦᱳᱭ, ᱡᱟᱦᱟᱱᱟᱜ, All India Santali Education Council᱾ ᱮᱱᱠᱷᱟᱱ ᱚᱱᱟ ᱡᱚᱠᱷᱚᱱᱮ ᱜᱚᱴᱷᱚᱱ ᱠᱮᱜᱼᱟ, ᱮᱱᱠᱷᱟᱱ ᱩᱱᱤ ᱦᱚᱸ ᱢᱤᱫᱴᱟᱝ ᱡᱟᱦᱟᱸ ᱯᱞᱮᱴᱯᱷᱚᱨᱢ ᱵᱮᱱᱟᱣ ᱫᱚᱨᱠᱟᱨ, ᱚᱱᱟ ᱯᱞᱮᱴᱯᱷᱚᱨᱢ ᱟᱡ ᱮ ᱥᱟᱵ ᱞᱮᱜᱼᱟ ᱵᱮᱥ ᱜᱮ, ᱡᱟᱦᱟᱸ ᱟᱡᱟᱜ ᱥᱤᱞᱮᱵᱟᱥ ᱠᱚᱭ ᱵᱮᱱᱟᱣ ᱟᱠᱟᱫᱼᱟ, ᱚᱱᱟ ᱢᱚᱰᱮᱞ ᱮ ᱥᱟᱵ ᱞᱮᱜᱼᱟ ᱵᱮᱥ ᱜᱮ, ᱢᱮᱱᱠᱷᱟᱱ ᱛᱟᱞᱟ ᱢᱟᱞᱟ ᱨᱮ ᱪᱟᱞᱟᱣ ᱪᱟᱞᱟᱣ ᱛᱮ, ᱪᱟᱞᱟᱣ ᱪᱟᱞᱟᱣ ᱛᱮ ᱚᱱᱟ ᱫᱚ ᱱᱟᱥᱮ ᱧᱚᱜ ᱤᱧᱟᱹᱜ ᱱᱚᱞᱮᱡᱽ ᱨᱮ ᱞᱟᱹᱭᱮᱜᱼᱟ ᱡᱮ ᱠᱟᱹᱡ ᱵᱷᱮᱜᱟᱨ ᱧᱚᱜ ᱪᱟᱞᱟᱜ ᱠᱟᱱᱟ᱾ ᱟᱨ ᱱᱚᱝᱠᱟ ᱠᱟᱛᱮᱫ ᱮᱥᱮᱠᱟ ᱦᱚᱸ ᱰᱷᱤᱞᱟᱹ ᱜᱮ ᱵᱩᱡᱷᱟᱹᱣ ᱮᱱᱟ, ᱟᱭᱥᱮᱠ ᱦᱚᱸ ᱰᱷᱤᱞᱟᱹ ᱜᱮ ᱵᱩᱡᱷᱟᱹᱣ ᱮᱱᱟ᱾ ᱟᱨ ᱫᱩᱠ ᱨᱮᱭᱟᱜ ᱠᱟᱛᱷᱟ ᱡᱮ ᱦᱚᱲ ᱠᱚ ᱦᱤᱨᱤᱡ ᱯᱟᱹᱥᱤᱨ ᱮᱱᱟ, ᱡᱟᱦᱟᱸ ᱫᱚ ᱱᱚᱣᱟ ᱚᱞᱪᱤᱠᱤ ᱨᱮᱭᱟᱜ ᱠᱟᱹᱢᱤ ᱨᱮ ᱦᱩᱱᱟᱹᱝ ᱦᱚᱲ ᱵᱟᱝ ᱦᱤᱨᱤᱡ ᱯᱟᱹᱥᱤᱨᱚᱜ ᱫᱚᱨᱠᱟᱨ, ᱡᱟᱦᱟᱸᱭ ᱵᱟᱝ ᱡᱟᱦᱟᱸᱭ ᱠᱮᱴᱮᱡ ᱟᱛᱮᱫ ᱛᱟᱦᱮᱱ ᱫᱚᱨᱠᱟᱨ ᱛᱟᱦᱮᱸ ᱠᱟᱱᱟ᱾ ᱡᱮᱢᱚᱱ ᱚᱱᱟ ᱡᱟᱦᱟᱸ ᱵᱤᱪᱟᱨ ᱫᱷᱟᱨᱟ ᱜᱩᱨᱩ ᱜᱚᱢᱠᱮᱭᱟᱜ ᱛᱟᱦᱮᱸ ᱠᱟᱱᱟ ᱚᱞᱪᱤᱠᱤ ᱪᱮᱛᱟᱱ ᱛᱮ, ᱚᱱᱟ ᱚᱞᱪᱤᱠᱤ ᱪᱮᱛᱟᱱ ᱛᱮᱭᱟᱜ ᱵᱤᱪᱟᱨ ᱫᱷᱟᱨᱟ ᱛᱮᱦᱮᱧ ᱢᱤᱢᱤᱫ ᱦᱚᱲ ᱴᱷᱮᱱ ᱚᱱᱟ ᱠᱷᱚᱸᱡᱟ ᱤᱫᱤ, ᱠᱷᱚᱸᱡᱟ ᱤᱫᱤ ᱠᱟᱛᱮ ᱛᱮᱦᱮᱧ ᱫᱷᱟᱹᱨᱤᱡ ᱛᱮᱫᱚ ᱡᱩᱫᱤ ᱠᱟᱹᱴᱤᱡ ᱜᱟᱱ ᱨᱟᱹᱜᱤ ᱟᱲᱟᱝ, ᱞᱟᱹᱴᱩ ᱟᱲᱟᱝ ᱤᱧ ᱨᱚᱲ ᱠᱷᱟᱱ ᱫᱚ, ᱤᱧ ᱦᱚᱸ ᱦᱩᱱᱟᱹᱝ ᱛᱮᱦᱮᱧ ᱫᱚ ᱚᱞᱪᱤᱠᱤ ᱨᱮᱱᱟᱜ ᱠᱟᱹᱢᱤ ᱫᱚ ᱵᱟᱝ ᱦᱩᱭᱟᱹᱧ ᱠᱮᱭᱟ᱾ ᱚᱞᱪᱤᱠᱤ ᱨᱮᱭᱟᱜ ᱠᱟᱹᱢᱤ ᱠᱟᱛᱮ ᱫᱚ ᱜᱚᱢᱠᱮ ᱠᱚᱠᱚ ᱞᱟᱦᱟ ᱠᱚᱜᱼᱟ, ᱟᱨ ᱱᱤᱛᱚᱝ ᱫᱚ ᱟᱵᱚ ᱞᱮᱠᱟᱱ ᱦᱚᱲ ᱠᱚᱫᱚ ᱦᱩᱱᱟᱹᱝ ᱚᱞᱪᱤᱠᱤ ᱛᱮ ᱯᱟᱲᱦᱟᱣ ᱠᱟᱛᱮ ᱱᱚᱠᱨᱤ ᱪᱟᱹᱠᱨᱤ ᱮᱢᱟᱱ ᱦᱟᱱᱟ ᱱᱟᱣᱟ ᱨᱮᱵᱚ ᱞᱟᱜᱟᱣ ᱠᱚᱜᱼᱟ᱾ ᱢᱮᱱᱠᱷᱟᱱ ᱫᱩᱠ ᱨᱮᱭᱟᱜ ᱠᱟᱛᱷᱟ, ᱯᱞᱮᱴᱯᱷᱚᱨᱢ ᱟᱵᱚ ᱵᱟᱵᱚ ᱵᱮᱱᱟᱣ ᱫᱟᱲᱮᱭᱟᱜ ᱠᱟᱱᱟ᱾ ᱡᱟᱦᱟᱸ ᱢᱤᱫᱴᱟᱝ ᱥᱤᱥᱴᱮᱢ ᱵᱤᱞᱰ ᱫᱚᱨᱠᱟᱨ ᱠᱟᱱᱟ, ᱚᱱᱟ ᱥᱤᱥᱴᱮᱢ ᱵᱟᱝ ᱛᱮᱭᱟᱨ ᱟᱠᱟᱱᱟ᱾ ᱡᱟᱦᱟᱸ ᱞᱮᱠᱟ ᱱᱤᱛᱚᱜ ᱧᱮᱞ ᱢᱮ, ᱢᱤᱫᱴᱟᱝ ᱥᱤᱞᱮᱵᱟᱥ ᱦᱩᱭᱩᱜ ᱫᱚᱨᱠᱟᱨ᱾ ᱛᱮᱦᱮᱧ ᱤᱧ ᱦᱚᱸ ᱥᱤᱞᱮᱵᱟᱥ ᱤᱧ ᱧᱮᱞ ᱠᱮᱜᱼᱟ, ᱮᱥᱮᱠᱟᱜ ᱥᱤᱞᱮᱵᱟᱥ ᱤᱧ ᱧᱮᱞ ᱠᱮᱜᱼᱟ, ᱮᱥᱮᱠᱟ ᱦᱟᱜ ᱥᱤᱞᱮᱵᱟᱥ ᱤᱧ ᱧᱮᱞ ᱠᱮᱜᱼᱟ, ᱟᱨᱦᱚᱸ ᱡᱟᱦᱟᱸ ᱛᱤᱱᱟᱹᱜ ᱠᱚ ᱪᱟᱞᱟᱣᱮᱜᱼᱟ, TCS ᱠᱚᱭ ᱪᱟᱞᱟᱣᱮᱜᱼᱟ, ᱩᱱᱤᱭᱟᱜ ᱦᱚᱸ ᱥᱤᱞᱮᱵᱟᱥ ᱤᱧ ᱧᱮᱞ ᱠᱮᱜᱼᱟ᱾ ᱮᱱᱠᱷᱟᱱ ᱱᱚᱰᱮ ᱢᱤᱫᱴᱟᱝ ᱥᱤᱞᱮᱵᱟᱥ ᱨᱮ ᱡᱟᱦᱟᱸ ᱢᱤᱫᱴᱟᱝ ᱢᱚᱰᱮᱞ ᱦᱩᱭᱩᱜ ᱫᱚᱨᱠᱟᱨ, ᱡᱟᱦᱟᱸ ᱚᱱᱟ ᱥᱤᱞᱮᱵᱟᱥ ᱧᱮᱞ ᱢᱮ, ᱱᱤᱛᱚᱝ ᱟᱢ ᱢᱤᱫᱴᱟᱝ ᱥᱤᱞᱮᱵᱟᱥ ᱛᱟᱢ ᱡᱩᱫᱤ ᱵᱟᱭ ᱛᱟᱦᱮᱱ ᱠᱟᱱᱟ, ᱮᱱᱠᱷᱟᱱ ᱟᱢ ᱢᱟᱲᱟᱝ ᱥᱮᱫ ᱵᱟᱢ ᱞᱟᱦᱟ ᱫᱟᱲᱮᱭᱟᱜᱼᱟ᱾ ᱛᱮᱦᱮᱧ ᱥᱠᱩᱞ ᱠᱚᱞᱮᱡᱽ ᱡᱟᱦᱟᱸ ᱛᱤᱱᱟᱹᱜ ᱜᱮ ᱪᱟᱞᱟᱜ ᱠᱟᱱᱟ, ᱢᱤᱫᱴᱟᱝ ᱥᱤᱞᱮᱵᱟᱥ ᱠᱷᱟᱹᱛᱤᱨ ᱛᱮ ᱩᱱᱤᱭᱟᱜ ᱢᱟᱭᱤᱱᱰ ᱨᱮ ᱚᱠᱟ ᱚᱠᱟ ᱟᱹᱜᱩ ᱫᱚᱨᱠᱟᱨ, ᱚᱱᱟ ᱠᱚᱠᱚ ᱥᱮᱴ ᱮᱜᱼᱟ᱾ ᱟᱨ ᱚᱱᱟ ᱠᱷᱟᱹᱛᱤᱨ ᱛᱮ ᱛᱮᱦᱮᱧ ᱦᱚᱲ ᱚᱱᱠᱟ ᱠᱚ ᱵᱮᱱᱟᱜ ᱠᱟᱱᱟ᱾ ᱮᱱᱠᱷᱟᱱ ᱚᱱᱠᱟ ᱜᱮ ᱢᱤᱫᱴᱟᱝ ᱥᱤᱞᱮᱵᱟᱥ ᱚᱱᱟ ᱵᱟᱝ ᱠᱚᱢᱯᱞᱤᱴ ᱜᱟᱱ ᱟᱠᱟᱱᱟ, ᱮᱱᱠᱷᱟᱱ ᱚᱱᱟ ᱱᱤᱛᱚᱝ ᱟᱵᱚ ᱨᱤᱠᱟᱹ ᱦᱩᱭᱩᱜᱼᱟ ᱡᱮ ᱥᱤᱞᱮᱵᱟᱥ ᱪᱮᱫ ᱞᱮᱠᱟᱨᱮ ᱵᱮᱱᱟᱣ ᱜᱟᱱᱟ᱾ ᱟᱹᱰᱤᱜᱟᱱ ᱦᱚᱲ ᱠᱚ ᱢᱮᱱᱮᱫᱼᱟ ᱡᱮ ᱱᱚᱣᱟ ᱞᱟᱹᱜᱤᱫ ᱥᱚᱨᱠᱟᱨ ᱵᱟᱭ ᱯᱟᱦᱟᱞᱮᱜᱼᱟ᱾ ᱤᱧ ᱫᱚ ᱢᱟᱲᱟᱝ ᱱᱚᱣᱟᱧ ᱢᱮᱱᱟ, ᱥᱚᱨᱠᱟᱨ ᱫᱚ ᱩᱱᱨᱮ ᱯᱟᱦᱟᱞᱟᱭ ᱡᱟᱦᱟᱸ ᱦᱤᱞᱳᱜ ᱟᱢᱮᱢ ᱯᱟᱦᱟᱞᱟ᱾ ᱥᱚᱨᱠᱟᱨ ᱫᱚ ᱩᱱ ᱦᱤᱞᱳᱜ ᱮ ᱯᱟᱦᱟᱞᱟ, ᱥᱚᱨᱠᱟᱨ ᱫᱚ ᱩᱱ ᱦᱤᱞᱳᱜ ᱚᱱᱟ ᱤᱱᱤᱥᱤᱭᱮᱴᱤᱵᱷ ᱮ ᱦᱟᱛᱟᱣᱟ ᱡᱟᱦᱟᱸ ᱦᱤᱞᱳᱜ ᱯᱟᱵᱽᱞᱤᱠ ᱢᱩᱵᱷᱢᱮᱱᱴ ᱵᱮᱱᱟᱜᱼᱟ ᱱᱚᱣᱟ᱾ ᱮᱱᱠᱷᱟᱱ ᱚᱞᱪᱤᱠᱤ ᱛᱮᱦᱮᱧ ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱥᱟᱱᱛᱟᱲ ᱦᱚᱲ, ᱡᱟᱦᱟᱸ ᱛᱤᱱᱟᱹᱜ ᱜᱮ ᱦᱚᱲ ᱢᱮᱱᱟᱜ ᱵᱚᱱᱟ, ᱡᱚᱛᱚ ᱦᱚᱲ ᱚᱞᱪᱤᱠᱤ ᱛᱮᱵᱚ ᱚᱞ ᱢᱟ, ᱥᱟᱱᱛᱟᱲᱤ ᱯᱟᱹᱨᱥᱤ ᱛᱮᱵᱚ ᱨᱚᱲ ᱢᱟ, ᱚᱱᱟ ᱪᱤᱠᱟ ᱵᱟᱭ ᱮᱠᱥᱮᱯᱴᱟ ᱥᱚᱨᱠᱟᱨ? ᱟᱡ ᱤᱱᱤᱥᱤᱭᱮᱴᱤᱵᱷ ᱦᱟᱛᱟᱣ ᱦᱩᱭᱩᱜᱼᱟ ᱡᱮ ᱵᱟᱝᱟ, ᱱᱤᱛᱚᱝ ᱱᱚᱣᱟ ᱫᱚ ᱯᱩᱨᱟᱹᱯᱩᱨᱤ ᱯᱟᱵᱽᱞᱤᱠ ᱢᱩᱵᱷᱢᱮᱱᱴ ᱵᱮᱱᱟᱣ ᱟᱠᱟᱱᱟ ᱱᱚᱣᱟ ᱚᱞᱪᱤᱠᱤ ᱨᱮᱭᱟᱜ᱾ ᱮᱱᱠᱷᱟᱱ ᱱᱚᱣᱟ ᱯᱟᱵᱽᱞᱤᱠ ᱢᱩᱵᱷᱢᱮᱱᱴ ᱨᱮ ᱚᱞᱪᱤᱠᱤ ᱨᱮᱭᱟᱜ ᱦᱚᱲ ᱠᱚ ᱠᱷᱚᱡᱽ ᱠᱟᱱᱟ, ᱚᱞᱪᱤᱠᱤ ᱛᱮ ᱯᱟᱲᱦᱟᱣ ᱥᱠᱩᱞ ᱨᱮᱠᱚ ᱠᱷᱚᱡᱽ ᱠᱟᱱᱟ, ᱠᱚᱞᱮᱡᱽ ᱨᱮᱠᱚ ᱠᱷᱚᱡᱽ ᱠᱟᱱᱟ, ᱡᱚᱛᱚ ᱡᱟᱭᱜᱟ ᱨᱮᱠᱚ ᱠᱷᱚᱡᱽ ᱠᱟᱱᱟ, ᱱᱚᱣᱟ ᱛᱮᱜᱮ ᱠᱚ ᱚᱞᱮᱜᱼᱟ᱾ ᱮᱱᱠᱷᱟᱱ ᱥᱚᱨᱠᱟᱨᱮ ᱵᱚᱲᱦᱮᱜᱼᱟ, ᱵᱟᱡᱮᱴ ᱚᱱᱟ ᱵᱮᱱᱟᱣ ᱠᱟᱛᱮ ᱚᱰᱚᱠᱟᱭ᱾ ᱥᱟᱫᱷᱟᱨᱚᱱ ᱠᱟᱛᱷᱟ, ᱟᱢ ᱦᱩᱰᱤᱧ ᱧᱚᱜ ᱠᱟᱛᱷᱟ ᱜᱮ ᱧᱮᱞ ᱢᱮ᱾ ᱟᱵᱚ ᱡᱚᱛᱚ ᱦᱚᱲ ᱵᱚ ᱵᱟᱲᱟᱭᱟ ᱡᱮ ᱯᱟᱹᱨᱣᱟᱹ ᱧᱩ ᱞᱮᱠᱷᱟᱱ, ᱦᱟᱺᱰᱤ ᱧᱩ ᱞᱮᱠᱷᱟᱱ, ᱯᱟᱹᱨᱣᱟᱹ ᱨᱮᱭᱟᱜ ᱠᱟᱛᱷᱟ ᱤᱧ ᱠᱟᱹᱡ, ᱯᱟᱹᱨᱣᱟᱹ ᱧᱩ ᱞᱮᱠᱷᱟᱱ ᱫᱚ ᱵᱩᱵᱩᱞᱟ, ᱵᱩᱞ ᱞᱮᱱᱠᱷᱟᱱ ᱫᱤᱱᱮᱢ ᱧᱩ ᱞᱮᱠᱷᱟᱱ ᱚᱱᱟ ᱫᱚᱢ ᱵᱟᱹᱲᱤᱡᱚᱜᱼᱟ᱾ ᱡᱚᱛᱚ ᱦᱚᱲ ᱵᱚ ᱵᱟᱰᱟᱭᱟ, ᱥᱚᱨᱠᱟᱨ ᱦᱚᱸ ᱠᱷᱩᱫᱮ ᱵᱟᱰᱟᱭᱟ᱾ ᱢᱮᱱᱠᱷᱟᱱ ᱮᱱᱛᱮ ᱨᱮᱦᱚᱸ ᱯᱟᱹᱨᱣᱟᱹ ᱨᱮᱭᱟᱜ ᱞᱟᱭᱥᱮᱱᱥ ᱪᱮᱫᱟᱜ ᱮ ᱮᱢ ᱠᱮᱜᱼᱟ? ᱱᱚᱣᱟ ᱟᱹᱰᱤ ᱢᱟᱨᱟᱝ ᱥᱚᱣᱟᱞ ᱠᱟᱱᱟ ᱡᱮ ᱯᱟᱹᱨᱣᱟᱹ ᱨᱮᱭᱟᱜ ᱞᱟᱭᱥᱮᱱᱥ ᱪᱮᱫᱟᱜ ᱮ ᱮᱢ ᱠᱮᱜᱼᱟ? ᱪᱮᱫᱟᱜ ᱛᱮ ᱚᱱᱟ ᱦᱚᱲ ᱢᱤᱫᱴᱟᱝ ᱡᱤᱱᱮ ᱠᱟ ᱚᱫᱷᱤᱠᱟᱨ ᱦᱚᱸᱠᱚ ᱵᱮᱱᱟᱣ ᱠᱮᱜᱼᱟ, ᱡᱟᱦᱟᱸ ᱫᱚ ᱵᱷᱟᱨᱚᱛᱤᱭᱚ ᱥᱚᱝᱵᱤᱫᱷᱟᱱ ᱨᱮᱱᱟᱜ ᱚᱱᱩᱪᱷᱮᱫ 21 ᱨᱮ ᱚᱱᱟ ᱡᱤᱠᱨᱚ ᱢᱮᱱᱟᱜᱼᱟ ᱡᱮ ᱡᱤᱱᱮ ᱠᱟ ᱚᱫᱷᱤᱠᱟᱨ, ᱩᱱᱤ ᱪᱮᱫ ᱞᱮᱠᱟ ᱡᱤᱣᱮᱫᱚᱜ ᱛᱟᱦᱮᱱ ᱥᱟᱱᱟᱭᱮ ᱠᱟᱱᱟ, ᱩᱱᱤ ᱚᱱᱟ ᱞᱮᱠᱟᱭ ᱛᱟᱦᱮᱸ ᱫᱟᱲᱮᱭᱟᱜᱼᱟ᱾ ᱱᱚᱣᱟ ᱚᱱᱟᱨᱮ ᱢᱮᱱᱟᱜᱼᱟ᱾ ᱮᱱᱠᱷᱟᱱ ᱱᱚᱝᱠᱟᱱᱟᱜ ᱠᱟᱛᱷᱟ ᱠᱟᱱᱟ, ᱱᱚᱣᱟ ᱠᱚ ᱟᱵᱚ ᱵᱩᱡᱷᱟᱹᱣ ᱦᱩᱭᱩᱜᱼᱟ᱾ ᱡᱟᱦᱟᱸ ᱦᱤᱞᱳᱜ ᱜᱮ ᱟᱵᱚ ᱚᱱᱟ ᱠᱚᱵᱚ ᱟᱵᱚ ᱛᱮᱫ ᱛᱮᱵᱚ ᱠᱟᱹᱢᱤᱭᱟ, ᱟᱵᱚ ᱛᱮᱫ ᱛᱮᱵᱚ ᱪᱷᱩᱴᱟᱹᱜᱼᱟ, ᱚᱱᱟ ᱥᱚᱨᱠᱟᱨ ᱫᱚ ᱱᱟᱦᱟᱜ ᱟᱡ ᱮ ᱧᱮᱞ ᱜᱮᱭᱟ, ᱵᱮᱸᱜᱮᱫ ᱦᱩᱭᱟᱭ ᱜᱮᱭᱟ᱾ ᱢᱮᱱᱠᱷᱟᱱ ᱟᱵᱚ ᱢᱟ ᱱᱚᱣᱟ ᱠᱟᱱᱟ, ᱟᱵᱚ ᱜᱮ ᱵᱟᱵᱚ ᱠᱟᱹᱢᱤ ᱠᱟᱱᱟ᱾ ᱮᱱᱠᱷᱟᱱ ᱥᱚᱨᱠᱟᱨ ᱟᱡ, ᱩᱱᱤ ᱢᱟ ᱥᱚᱨᱠᱟᱨ ᱢᱟ ᱡᱟᱦᱟᱸ ᱨᱮᱜᱮ ᱧᱮᱞᱮᱜᱼᱟ ᱡᱮ ᱦᱚᱲ ᱢᱤᱫᱴᱟᱝ ᱢᱩᱵᱷᱢᱮᱱᱴ ᱠᱚ ᱵᱮᱱᱟᱣᱮᱜᱼᱟ, ᱩᱱ ᱮᱱᱟᱝ ᱜᱮ ᱟᱡ ᱥᱚᱨᱠᱟᱨᱮ ᱮᱠᱥᱮᱯᱴ ᱮᱜᱼᱟ, ᱵᱟᱠᱷᱟᱱ ᱢᱟ ᱵᱟᱝ ᱜᱮ᱾ ᱟᱨ ᱛᱤᱱᱟᱹᱜ ᱜᱟᱱ ᱫᱚ ᱵᱟᱝ ᱦᱚᱸᱭ ᱮᱠᱥᱮᱯᱴ ᱮᱜᱼᱟ᱾ ᱱᱚᱣᱟ ᱠᱟᱛᱷᱟ ᱫᱚ ᱱᱚᱣᱟ ᱤᱧ ᱢᱮᱱ ᱥᱟᱱᱟᱧ ᱠᱟᱱᱟ, ᱡᱚᱛᱚ ᱠᱷᱚᱱ ᱢᱟᱲᱟᱝ ᱫᱚ ᱯᱷᱟᱥᱴ ᱫᱚ ᱟᱵᱚ ᱠᱟᱱᱟ ᱵᱚᱱ, ᱱᱤᱡᱮ ᱠᱟᱱᱟᱢ, ᱟᱢ ᱠᱟᱱᱟᱢ, ᱱᱤᱡᱮ ᱥᱮᱞᱯᱷ᱾ ᱟᱢ ᱱᱤᱛᱚᱜ ᱚᱱᱟ ᱠᱚᱢ ᱠᱟᱹᱢᱤ ᱠᱷᱟᱱ, ᱟᱢ ᱚᱱᱟ ᱠᱚᱢ ᱜᱟᱱ ᱞᱮᱠᱷᱟᱱ, ᱟᱢ ᱚᱱᱟ ᱠᱚᱢ ᱪᱷᱩᱴᱟᱹᱣ ᱞᱮᱱᱠᱷᱟᱱ, ᱡᱟᱦᱟᱸ ᱛᱤᱱᱟᱹᱜ ᱮᱢ ᱠᱟᱹᱢᱤ ᱫᱟᱲᱮᱭᱟᱜ ᱠᱟᱱᱟ, ᱠᱟᱹᱢᱤ ᱤᱫᱤ ᱢᱮ, ᱠᱟᱹᱢᱤ ᱤᱫᱤ ᱢᱮ, ᱠᱟᱹᱢᱤ ᱤᱫᱤ ᱢᱮ᱾ ᱦᱚᱲ ᱠᱚ ᱜᱚᱲᱚ ᱤᱫᱤᱭᱟᱢᱟ, ᱦᱚᱲ ᱠᱚ ᱡᱚᱲᱟᱣ ᱤᱫᱤᱜᱼᱟ᱾ ᱚᱱᱟ ᱜᱮ ᱛᱟᱭᱚᱢ ᱛᱮ ᱢᱟᱨᱟᱝ ᱢᱩᱢᱮᱱᱴ ᱛᱟᱢ ᱵᱮᱱᱟᱣ ᱮᱱ ᱠᱷᱟᱱ ᱚᱱᱟ ᱫᱚ ᱥᱟᱠᱥᱮᱥᱚᱜᱼᱟ᱾ ᱮᱱᱠᱷᱟᱱ ᱟᱵᱚ ᱱᱤᱛᱚᱝ ᱢᱤᱫᱴᱟᱝ ᱟᱹᱛᱩ ᱨᱮ, ᱤᱧ ᱡᱩᱫᱤ ᱤᱧᱟᱹᱜ ᱟᱹᱛᱩ ᱨᱮᱭᱟᱜ ᱠᱟᱛᱷᱟ ᱜᱤᱧ ᱨᱚᱲᱟ, ᱮᱱᱠᱷᱟᱱ ᱤᱧᱟᱹᱜ ᱟᱹᱛᱩ ᱨᱮᱦᱚᱸ ᱱᱤᱛᱚᱝ 100% ᱨᱮ 10% ᱦᱚᱸ ᱯᱟᱞᱮ ᱚᱞᱪᱤᱠᱤ ᱵᱟᱰᱟᱭ ᱦᱚᱲ ᱵᱟᱹᱱᱩᱜ ᱞᱮᱭᱟ᱾ 100% ᱦᱚᱲ ᱨᱮ 10% ᱦᱚᱲ ᱦᱚᱸ ᱚᱞᱪᱤᱠᱤ ᱵᱟᱰᱟᱭ ᱦᱚᱲ ᱵᱟᱹᱱᱩᱜ ᱞᱮᱭᱟ᱾ ᱛᱤᱱᱟᱹᱜ ᱫᱩᱠ ᱨᱮᱭᱟᱜ ᱠᱟᱛᱷᱟ᱾ ᱱᱚᱝᱠᱟ ᱜᱮ ᱟᱨᱦᱚᱸ ᱟᱹᱰᱤ ᱟᱭᱢᱟ ᱟᱹᱛᱩ ᱚᱱᱠᱟᱱᱟᱜ ᱢᱮᱱᱟᱜᱼᱟ, ᱡᱟᱦᱟᱸ ᱫᱚ ᱚᱞᱪᱤᱠᱤ ᱵᱟᱠᱚ ᱵᱟᱰᱟᱭᱟ᱾ ᱮᱱᱠᱷᱟᱱ ᱱᱚᱣᱟ ᱠᱚ ᱟᱵᱚ ᱩᱭᱦᱟᱹᱨ ᱫᱚᱨᱠᱟᱨ ᱟᱨ 100% ᱚᱞᱪᱤᱠᱤ ᱵᱟᱰᱟᱭ ᱫᱚᱨᱠᱟᱨ᱾ ᱢᱮᱱ ᱫᱚ ᱯᱨᱚᱛᱮᱠ ᱚᱲᱟᱜ ᱨᱤᱱ ᱢᱤᱢᱤᱫ ᱦᱚᱲ ᱢᱟ ᱵᱟᱰᱟᱭ ᱞᱟᱹᱠᱛᱤ ᱜᱮᱭᱟ, ᱥᱟᱶᱛᱮ ᱯᱩᱨᱟᱹ ᱜᱷᱟᱨᱚᱸᱡᱽ ᱨᱮ ᱚᱱᱟ ᱚᱞᱪᱤᱠᱤ ᱵᱟᱰᱟᱭ ᱱᱤᱦᱟᱹᱛ ᱞᱟᱹᱠᱛᱤ ᱢᱮᱱᱟᱜᱼᱟ᱾ ᱮᱱ ᱮᱱᱟᱝ ᱛᱮᱦᱮᱧ ᱟᱢᱟᱜ ᱜᱮᱢ ᱯᱟᱲᱦᱟᱣᱟ, ᱟᱢᱟᱜ ᱛᱮᱜᱮᱢ ᱪᱮᱫᱟ, ᱮᱱᱠᱷᱟᱱ ᱟᱢ ᱢᱤᱫᱴᱟᱝ ᱯᱞᱮᱴᱯᱷᱚᱨᱢ ᱵᱮᱱᱟᱜᱼᱟ᱾ ᱟᱨ ᱡᱟᱦᱟᱸ ᱛᱤᱱᱟᱹᱜ ᱜᱮ ᱞᱟᱹᱣᱲᱤᱭᱟᱹ ᱠᱚᱠᱚ ᱛᱤᱸᱜᱩᱱ ᱠᱟᱱᱟ ᱥᱮ ᱢᱤᱫᱴᱟᱝ ᱟᱹᱱᱟᱹᱭᱩᱨ ᱠᱚᱠᱚ ᱛᱤᱸᱜᱩᱱ ᱠᱟᱱᱟ, ᱩᱱᱠᱩ ᱟᱹᱱᱟᱹᱭᱩᱨ ᱠᱚ ᱢᱤᱫᱴᱟᱝ ᱚᱱᱠᱟ ᱨᱤᱠᱟᱹ ᱫᱚᱨᱠᱟᱨ ᱠᱟᱱᱟ ᱡᱮ ᱡᱟᱦᱟᱸ ᱢᱤᱫᱴᱟᱝ ᱵᱚ ᱠᱟᱹᱢᱤ ᱠᱷᱟᱱ ᱢᱤᱫᱴᱟᱝ ᱠᱮᱴᱮᱡ ᱠᱟᱹᱢᱤ ᱦᱩᱭᱩᱜ ᱢᱟ ᱟᱨ ᱢᱤᱫᱴᱟᱝ ᱚᱱᱟ ᱨᱮᱭᱟᱜ ᱯᱞᱮᱴᱯᱷᱚᱨᱢ ᱵᱮᱱᱟᱜ ᱢᱟ᱾ ᱥᱟᱶᱛᱮ ᱯᱟᱨᱫᱚᱨᱥᱤᱛᱟ ᱦᱩᱭᱩᱜ ᱫᱚᱨᱠᱟᱨ᱾ ᱯᱟᱨᱫᱚᱨᱥᱤᱛᱟ ᱱᱚᱣᱟ ᱞᱟᱹᱜᱤᱫ ᱦᱩᱭᱩᱜ ᱫᱚᱨᱠᱟᱨ, ᱟᱹᱰᱤᱜᱟᱱ ᱦᱚᱲ ᱢᱮᱱᱟᱜ ᱠᱚᱣᱟ ᱡᱚᱠᱷᱚᱱ ᱚᱱᱠᱟᱱ ᱥᱮᱪᱮᱫᱟᱱ ᱦᱚᱲ ᱜᱮ ᱱᱟᱦᱟᱜ ᱡᱩᱫᱤ ᱠᱚ ᱧᱟᱯᱟᱢᱟ ᱚᱱᱟ ᱜᱚᱴᱷᱚᱱ ᱠᱚᱨᱮ, ᱚᱱᱟ ᱜᱚᱴᱷᱚᱱ ᱠᱚᱨᱮ ᱡᱩᱫᱤ ᱯᱟᱨᱫᱚᱨᱥᱤᱛᱟ ᱵᱟᱭ ᱛᱟᱦᱮᱱᱟ, ᱥᱚᱫᱚᱨ ᱵᱟᱭ ᱛᱟᱦᱮᱱᱟ, ᱮᱱᱠᱷᱟᱱ ᱫᱚ ᱚᱸᱰᱮ ᱟᱹᱰᱤᱜᱟᱱ ᱩᱱᱠᱩᱣᱟᱜ ᱢᱚᱛᱵᱷᱮᱫ, ᱡᱟᱦᱟᱸ ᱢᱚᱱᱮ ᱨᱮᱭᱟᱜ ᱵᱟᱝ ᱠᱩᱥᱤ ᱞᱮᱠᱟᱱᱟᱜ ᱠᱟᱛᱷᱟ ᱦᱤᱡᱩᱜᱼᱟ᱾ ᱟᱨ ᱚᱱᱠᱟᱱᱟᱜ ᱦᱮᱡ ᱞᱮᱱᱠᱷᱟᱱ ᱫᱚ ᱫᱷᱤᱨᱮ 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 ᱵᱮᱥ ᱡᱤᱱᱤᱥ ᱦᱚᱸ ᱵᱟᱹᱲᱤᱡ ᱨᱮ ᱵᱚᱫᱚᱞᱚᱜᱼᱟ᱾ ᱮᱱᱠᱷᱟᱱ ᱚᱱᱟ ᱨᱤᱠᱟᱹ ᱫᱚᱨᱠᱟᱨ, ᱡᱚᱛᱚ ᱠᱷᱚᱱ ᱢᱟᱲᱟᱝ ᱫᱚ ᱥᱚᱴᱷᱤᱠ ᱦᱩᱭᱩᱜ ᱫᱚᱨᱠᱟᱨ᱾ ᱟᱢᱟᱜ ᱡᱟᱦᱟᱸ ᱵᱟᱭᱞᱚᱡᱽ ᱠᱟᱱᱟ, ᱟᱢ ᱠᱟᱹᱢᱤ ᱨᱮᱭᱟᱜ ᱡᱟᱦᱟᱸ ᱵᱟᱭᱞᱚᱡᱽ ᱠᱟᱱ ᱛᱟᱢᱟ, ᱚᱱᱟ ᱠᱞᱤᱭᱟᱨ ᱦᱩᱭᱩᱜ ᱫᱚᱨᱠᱟᱨ, ᱥᱯᱚᱥᱴ ᱦᱩᱭᱩᱜ ᱫᱚᱨᱠᱟᱨ᱾ ᱪᱮᱫᱟᱜ ᱚᱱᱟᱜᱮ ᱵᱤᱪᱟᱹᱨ ᱫᱷᱟᱨᱟ ᱠᱟᱱᱟ ᱛᱚ, ᱡᱟᱦᱟᱸ ᱟᱢᱟᱜ ᱱᱚᱰᱮ ᱵᱚᱦᱚᱜ ᱨᱮ ᱡᱟᱦᱟᱸ ᱦᱮᱡ ᱟᱠᱟᱱᱟ, ᱚᱱᱟ ᱜᱮ ᱱᱟᱜ ᱟᱢᱮᱢ ᱨᱟᱭᱤᱴ ᱰᱟᱣᱩᱱ ᱠᱮᱜᱼᱟ, ᱟᱢᱮᱢ ᱚᱞ ᱛᱚᱞ ᱠᱮᱜᱼᱟ᱾ ᱚᱱᱟ ᱚᱞ ᱛᱚᱞᱟᱜ ᱡᱮᱢᱚᱱ ᱟᱢ ᱡᱚᱛᱚ ᱦᱚᱲ ᱥᱯᱚᱥᱴ ᱩᱫᱩᱜ ᱟᱠᱚ ᱢᱮ, ᱟᱨ ᱚᱱᱟ ᱠᱟᱹᱢᱤ ᱨᱮ ᱟᱢᱮᱢ ᱪᱷᱩᱴᱟᱹᱣ ᱞᱮᱱᱠᱷᱟᱱ, ᱚᱱᱟ ᱠᱟᱹᱢᱤ ᱨᱮ ᱟᱢᱮᱢ ᱪᱷᱩᱴᱟᱹᱣ ᱠᱚᱜ ᱠᱷᱟᱱ, ᱦᱚᱲᱮ ᱜᱚᱲᱚ ᱟᱢᱟ, ᱦᱚᱲᱮ ᱠᱩᱥᱤᱭᱟᱢᱟ, ᱟᱨ ᱦᱚᱲ ᱦᱚᱸ ᱟᱢ ᱴᱷᱮᱱᱮ ᱩᱢᱢᱤᱫᱟ ᱡᱮ ᱵᱟᱝᱟ, ᱱᱩᱭ ᱡᱟᱦᱟᱸᱭ ᱟᱹᱭᱩᱨ ᱟᱠᱟᱫ ᱠᱚᱣᱟ ᱥᱮ ᱱᱩᱭ ᱟᱛᱮᱫ ᱡᱟᱦᱟᱸ ᱛᱤᱱᱟᱹᱜ ᱜᱮ ᱠᱟᱹᱢᱤ ᱦᱩᱭᱩᱜ ᱠᱟᱱᱟ, ᱚᱱᱟ ᱵᱮᱥ ᱠᱟᱹᱢᱤ ᱦᱩᱭᱩᱜ ᱠᱟᱱᱟ, ᱱᱩᱭ ᱵᱚ ᱜᱚᱲᱚᱣᱟᱭ ᱠᱷᱟᱱ ᱟᱵᱚᱣᱟᱜ ᱥᱟᱶᱛᱟ ᱨᱮᱱᱟᱜ ᱚᱞᱪᱤᱠᱤ ᱦᱚᱸ ᱟᱹᱰᱤ ᱢᱟᱲᱟᱝ ᱥᱮᱫ ᱞᱟᱦᱟᱜᱼᱟ᱾ ᱱᱚᱣᱟ ᱢᱤᱫᱴᱟᱝ ᱦᱤᱡᱩᱜᱼᱟ᱾ ᱮᱱᱠᱷᱟᱱ ᱟᱵᱚ ᱱᱚᱣᱟ ᱨᱮ ᱡᱟᱦᱟᱸ ᱛᱤᱱᱟᱹᱜ ᱤᱧᱤᱧ ᱵᱟᱰᱟᱭᱟ, ᱵᱟᱹᱲᱤᱡ ᱤᱧ ᱢᱮᱱᱮᱫ ᱠᱷᱟᱱ ᱤᱧ ᱯᱮ ᱤᱠᱟᱹ ᱠᱟᱹᱧ᱾ ᱛᱚ ᱡᱟᱦᱟᱸ ᱛᱤᱱᱟᱹᱜ ᱱᱚᱞᱮᱡᱽ ᱨᱤᱧ ᱧᱮᱞ ᱠᱮᱜᱼᱟ, ᱮᱥᱮᱠᱟ ᱦᱟᱸᱜ ᱠᱟᱛᱷᱟ ᱟᱨᱦᱚᱸᱧ ᱧᱮᱞ ᱠᱮᱫ ᱠᱷᱟᱱ ᱫᱚ ᱚᱱᱠᱟ ᱧᱚᱜ ᱜᱤᱧ ᱵᱩᱡᱷᱟᱹᱣ ᱠᱮᱜᱼᱟ ᱡᱮ ᱱᱤᱛᱚᱝ ᱫᱷᱟᱹᱨᱤᱡ ᱮᱥᱮᱠᱟ ᱠᱚ ᱠᱚᱱᱥᱮᱱᱴ ᱵᱟᱹᱱᱩᱜ ᱠᱚᱣᱟ᱾ ᱟᱹᱰᱤᱜᱟᱱ ᱤᱧ ᱯᱷᱮᱥᱵᱩᱠ ᱢᱟᱫᱽᱫᱷᱚᱢ ᱨᱮᱦᱚᱸᱧ ᱯᱳᱥᱴ ᱞᱮᱫ ᱜᱮᱭᱟ, ᱟᱨ ᱵᱟᱠᱷᱟᱱ ᱱᱚᱝᱠᱟ ᱦᱚᱸ ᱤᱧᱤᱧ ᱯᱷᱳᱱ ᱵᱟᱲᱟ ᱟᱫ ᱠᱚ ᱛᱟᱦᱮᱱ ᱟᱹᱰᱤᱜᱟᱱ ᱦᱚᱲ ᱡᱮ, "ᱜᱚᱢᱠᱮ, ᱤᱧ ᱵᱟᱰᱟᱭ ᱥᱟᱱᱟᱧ ᱠᱟᱱᱟ, ᱮᱥᱮᱠᱟ ᱦᱟᱸᱜ ᱥᱟᱨᱴᱤᱯᱷᱤᱠᱮᱴ, ᱡᱟᱦᱟᱸ ᱥᱳᱥᱟᱭᱴᱤ ᱮᱠᱴ ᱨᱮ ᱡᱟᱦᱟᱸᱭ ᱨᱮᱡᱤᱥᱴᱨᱮᱥᱚᱱ ᱞᱮᱫᱼᱟ 1966-67 ᱨᱮ, ᱚᱱᱟ", ᱢᱮᱱᱠᱷᱟᱱ ᱚᱱᱟ ᱦᱚᱸ ᱵᱟᱝ ᱠᱚ ᱥᱚᱫᱚᱨ ᱫᱟᱲᱮ ᱟᱠᱟᱫᱤᱧᱟ᱾ ᱤᱧ ᱟᱹᱰᱤ ᱫᱩᱠ ᱤᱧ ᱵᱩᱡᱷᱟᱹᱣᱟ᱾ ᱟᱨ ᱤᱱᱟᱹ ᱠᱟᱛᱮᱫ ᱱᱚᱣᱟ ᱤᱧᱤᱧ ᱧᱮᱞ ᱠᱮᱜᱼᱟ ᱡᱮ 2002 ᱨᱮ ᱢᱤᱫᱴᱟᱝ ᱟᱨᱦᱚᱸ ᱮᱥᱮᱠᱟ ᱜᱮ ᱨᱮᱡᱤᱥᱴᱨᱮᱥᱚᱱ ᱢᱮᱱᱟᱜᱼᱟ, ᱚᱱᱟ ᱨᱮᱭᱟᱜ ᱦᱮᱰ ᱚᱯᱷᱤᱥ ᱦᱚᱸ ᱪᱟᱹᱠᱩᱞᱤᱭᱟᱹ ᱜᱮ ᱢᱮᱱᱟᱜᱼᱟ᱾ ᱚᱱᱟ ᱛᱟᱭᱚᱢ 2007 ᱨᱮ ᱟᱨᱚ ᱢᱤᱫᱴᱟᱝ ᱮᱥᱮᱠᱟ ᱜᱮ ᱨᱮᱡᱤᱥᱴᱨᱮᱥᱚᱱ ᱢᱮᱱᱟᱜᱼᱟ, ᱚᱱᱟ ᱦᱚᱸ ᱪᱟᱹᱠᱩᱞᱤᱭᱟᱹ ᱜᱮ ᱦᱮᱰ ᱚᱯᱷᱤᱥ ᱦᱚᱸᱠᱚ ᱫᱚᱦᱚ ᱟᱠᱟᱫᱼᱟ᱾ ᱮᱱᱠᱷᱟᱱ ᱪᱟᱹᱠᱩᱞᱤᱭᱟᱹ ᱜᱮ ᱯᱮᱭᱟ ᱦᱮᱰ ᱚᱯᱷᱤᱥ ᱢᱮᱱᱟᱜᱼᱟ᱾ ᱤᱱᱟᱹ ᱠᱟᱛᱮ ᱢᱟᱭᱛᱷᱟᱱ ᱨᱮ ᱯᱟᱞᱮᱱ 2010 ᱨᱮᱠᱚ ᱨᱮᱡᱤᱥᱴᱨᱮᱥᱚᱱ ᱟᱠᱟᱫᱼᱟ, ᱢᱟᱭᱛᱷᱟᱱ ᱨᱮᱭᱟᱜ, ᱡᱟᱦᱟᱸ ᱫᱚ ᱫᱷᱟᱱᱵᱟᱫᱽ ᱡᱮᱞᱟ ᱯᱟᱲᱟᱜᱼᱟ, ᱚᱱᱟ ᱢᱟᱭᱛᱷᱟᱱ ᱨᱮᱠᱚ ᱨᱮᱡᱤᱥᱴᱨᱮᱥᱚᱱ ᱟᱠᱟᱫᱼᱟ᱾ ᱟᱫᱚ ᱚᱸᱰᱮᱱᱟᱜ ᱠᱷᱚᱵᱚᱨ ᱫᱚ ᱧᱟᱢ ᱮᱱᱟ ᱡᱮ ᱚᱸᱰᱮᱱᱟᱜ ᱫᱚ ᱟᱯᱰᱮᱴ ᱡᱚᱛᱚᱣᱟᱜ ᱢᱮᱱᱟᱜᱼᱟ ᱟᱨ ᱠᱚ ᱠᱟᱹᱢᱤ ᱠᱟᱱᱟ᱾ ᱡᱟᱠ, ᱢᱮᱱᱠᱷᱟᱱ ᱮᱥᱮᱠᱟ ᱱᱩᱱᱟᱹᱜ ᱰᱷᱮᱨᱮ ᱦᱟᱹᱴᱤᱧ ᱮᱱᱟ ᱟᱞᱟᱜᱽ ᱟᱞᱟᱜᱽ ᱨᱮᱡᱤᱥᱴᱨᱮᱥᱚᱱ ᱟᱛᱮ, ᱱᱚᱣᱟ ᱟᱹᱰᱤ ᱢᱟᱨᱟᱝ ᱥᱚᱣᱟᱞ, ᱢᱟᱱᱮ ᱠᱚᱥᱪᱮᱱ ᱢᱚᱱᱮᱨᱮ ᱦᱤᱡᱩᱜ ᱠᱟᱱᱟ, ᱱᱚᱝᱠᱟ ᱪᱮᱫᱟᱜ? ᱢᱮᱱ ᱫᱚ ᱱᱚᱣᱟ ᱠᱟᱱᱟ, ᱢᱤᱫᱴᱟᱝ ᱥᱮᱱᱴᱨᱟᱞᱟᱭᱤᱡᱽ ᱡᱩᱫᱤ ᱛᱟᱦᱮᱱᱟ, ᱡᱚᱛᱚ ᱦᱚᱲ ᱚᱱᱟᱭ ᱢᱟᱱᱟᱣᱟ, ᱡᱚᱛᱚ ᱦᱚᱲ ᱚᱱᱟᱭ ᱵᱩᱡᱷᱟᱹᱣᱟ, ᱟᱨ ᱦᱚᱲ ᱚᱱᱟᱭ ᱵᱩᱡᱷᱟᱹᱣ ᱠᱷᱟᱱ ᱢᱤᱫᱴᱟᱝ ᱯᱞᱮᱴᱯᱷᱚᱨᱢ ᱥᱟᱹᱦᱤ ᱛᱟᱦᱮᱱᱟ᱾ ᱢᱮᱱᱠᱷᱟᱱ ᱛᱮᱦᱮᱧ ᱟᱢ ᱡᱩᱫᱤ ᱱᱤᱛᱚᱝ 10ᱴᱤ ᱥᱚᱝᱜᱚᱴᱷᱚᱱ ᱜᱮᱛᱟᱢ ᱛᱟᱦᱮᱱᱟ, ᱟᱨ ᱚᱱᱟ 10ᱴᱤ ᱥᱚᱝᱜᱚᱴᱷᱚᱱ ᱨᱮᱭᱟᱜ ᱵᱤᱪᱟᱨ ᱫᱷᱟᱨᱟ ᱛᱟᱢ ᱚᱠᱟ ᱫᱚ ᱵᱮᱥᱟ, ᱚᱠᱟ ᱫᱚ ᱵᱟᱹᱲᱤᱡᱼᱟ, ᱚᱱᱟ ᱦᱚᱸ ᱟᱢ ᱥᱯᱚᱥᱴ ᱵᱟᱢ ᱫᱚᱦᱚ ᱫᱟᱲᱮᱭᱟᱜᱼᱟ, ᱚᱞ ᱛᱚᱞ ᱨᱮ ᱵᱟᱢ ᱫᱚᱦᱚ ᱫᱟᱲᱮᱭᱟᱜᱼᱟ, ᱮᱱᱠᱷᱟᱱ ᱥᱟᱹᱨᱤ ᱠᱟᱛᱷᱟ ᱠᱟᱱᱟ, ᱚᱞᱪᱤᱠᱤ ᱨᱮ ᱡᱟᱦᱟᱸ ᱜᱨᱳᱛᱷ ᱮᱢ ᱩᱭᱦᱟᱹᱨᱮᱜᱼᱟ, ᱚᱞᱪᱤᱠᱤ ᱡᱟᱦᱟᱸ ᱜᱚᱨᱚᱵ ᱛᱮᱢ ᱢᱮᱱᱮᱜᱼᱟ ᱡᱮ ᱚᱞᱪᱤᱠᱤ ᱛᱮ ᱟᱞᱮ ᱞᱮ ᱞᱟᱦᱟ ᱫᱟᱲᱮᱭᱟᱜᱼᱟ, ᱚᱱᱟ ᱵᱟᱭ ᱦᱩᱭᱩᱜᱼᱟ᱾ ᱛᱮᱦᱮᱧ ᱮᱥᱮᱠᱟ ᱱᱚᱝᱠᱟ ᱠᱟᱛᱮᱫ, ᱟᱯᱮ ᱜᱮ ᱱᱟᱦᱟᱜ ᱧᱮᱞ ᱯᱮ ᱛᱟᱵᱚ ᱥᱮᱢ, ᱚᱱᱠᱟ ᱦᱚᱸ ᱵᱟᱝ ᱠᱟᱱᱟ ᱤᱧᱤᱧ ᱮᱲᱮᱭᱮᱫ ᱵᱚᱱᱟ᱾ ᱮᱱᱠᱷᱟᱱ ᱮᱥᱮᱠᱟ ᱚᱱᱠᱟ ᱠᱟᱛᱮ ᱠᱟᱹᱢᱤ ᱪᱟᱞᱟᱜ ᱠᱟᱱ ᱛᱟᱦᱮᱱ ᱮᱥᱮᱠᱟ ᱨᱮᱭᱟᱜ, ᱢᱮᱱᱠᱷᱟᱱ ᱮᱥᱮᱠᱟ ᱰᱟᱣᱩᱱ ᱮᱱᱟ᱾ ᱮᱱᱠᱷᱟᱱ ᱱᱚᱣᱟ ᱟᱹᱰᱤ ᱫᱩᱠ ᱨᱮᱭᱟᱜ ᱠᱟᱛᱷᱟ ᱠᱟᱱᱟ᱾ ᱪᱮᱫᱟᱜ ᱯᱷᱟᱥᱴ ᱟᱵᱚᱣᱟᱜ ᱥᱚᱝᱜᱚᱴᱷᱚᱱ, ᱚᱱᱟ ᱜᱩᱨᱩ ᱜᱚᱢᱠᱮ ᱛᱟᱦᱮᱸ ᱵᱮᱲᱟ ᱨᱮ ᱜᱩᱨᱩ ᱜᱚᱢᱠᱮᱭᱟᱜ ᱫᱤᱥᱟᱹ ᱛᱮ ᱡᱤᱣᱮᱫ ᱞᱮᱱᱟ, ᱵᱮᱱᱟᱣ ᱞᱮᱱᱟ, ᱚᱱᱟ ᱥᱚᱝᱜᱚᱴᱷᱚᱱ ᱰᱷᱤᱞᱟᱹᱭᱮᱱᱟ᱾ ᱟᱹᱰᱤ ᱫᱩᱠ ᱨᱮᱭᱟᱜ ᱠᱟᱛᱷᱟ᱾ ᱫᱚᱥᱟᱨ ᱵᱚ ᱧᱮᱞ ᱠᱮᱜᱼᱟ ᱡᱟᱦᱟᱸ ᱮᱥᱮᱠ ᱥᱟᱞᱠᱷᱟᱱᱟᱜ ᱠᱟᱛᱷᱟ ᱮᱱᱟᱝ ᱨᱤᱧ ᱢᱮᱱ ᱠᱮᱜᱼᱟ᱾ ᱥᱟᱞᱠᱷᱟᱱᱟᱜ ᱨᱮᱦᱚᱸ ᱚᱱᱟᱜᱤᱧ ᱧᱮᱞ ᱠᱮᱜᱼᱟ, ᱥᱤᱞᱮᱵᱟᱥ ᱨᱮᱦᱚᱸ ᱠᱷᱟᱹᱞᱤ ᱟᱡᱟᱜ ᱠᱟᱛᱷᱟ ᱜᱮ ᱢᱮᱱᱟᱜᱼᱟ᱾ ᱢᱤᱫᱴᱟᱝ ᱥᱤᱞᱮᱵᱟᱥ ᱨᱮ ᱪᱮᱫ ᱦᱩᱭᱩᱜ ᱫᱚᱨᱠᱟᱨ? ᱱᱤᱛᱚᱜ ᱡᱩᱫᱤ ᱟᱢ ᱞᱤᱴᱟᱨᱮᱪᱟᱨ ᱮᱢ ᱯᱟᱲᱦᱟᱣ ᱠᱚᱣᱟ, ᱮᱱᱠᱷᱟᱱ ᱫᱚ ᱟᱢᱟᱜ ᱞᱤᱴᱟᱨᱮᱪᱟᱨ ᱦᱩᱭᱩᱜ ᱫᱚᱨᱠᱟᱨ, ᱡᱟᱦᱟᱸ ᱟᱢᱟᱜ ᱥᱳᱥᱟᱭᱴᱤ ᱨᱮᱭᱟᱜ ᱞᱤᱴᱟᱨᱮᱪᱟᱨ ᱠᱟᱱᱟ, ᱚᱱᱟ ᱦᱩᱭᱩᱜ ᱫᱚᱨᱠᱟᱨ ᱞᱤᱴᱟᱨᱮᱪᱟᱨ᱾ ᱮᱱᱠᱷᱟᱱ ᱚᱱᱟ ᱟᱵᱚ ᱵᱟᱵᱚ ᱞᱟᱹᱭ ᱫᱟᱲᱮᱭᱟᱠᱚ ᱠᱟᱱᱟ᱾ ᱡᱟᱦᱟᱸ ᱞᱮᱠᱟ ᱟᱢ ᱡᱩᱫᱤ ᱦᱤᱥᱴᱨᱤᱢ ᱢᱮᱱᱟ, ᱮᱱᱠᱷᱟᱱ ᱟᱵᱚᱣᱟᱜ ᱦᱤᱥᱴᱨᱤ ᱦᱩᱭᱩᱜ ᱫᱚᱨᱠᱟᱨ᱾ ᱴᱷᱤᱠ ᱜᱮᱭᱟ, ᱡᱮᱱᱟᱨᱮᱞ ᱦᱤᱥᱴᱨᱤ ᱦᱚᱸ ᱫᱚᱦᱚᱭ ᱢᱮ, ᱢᱤᱫᱴᱟᱝ ᱥᱤᱞᱮᱵᱟᱥ ᱞᱮᱠᱟᱛᱮ ᱫᱚᱦᱚᱭ ᱢᱮ ᱡᱮ ᱱᱤᱱᱟᱹᱜ ᱯᱟᱨᱥᱮᱱᱴ ᱫᱚ ᱡᱮᱱᱟᱨᱮᱞ ᱦᱤᱥᱴᱨᱤ ᱛᱟᱦᱮᱱᱟ, ᱱᱤᱱᱟᱹᱜ ᱯᱟᱨᱥᱮᱱᱴ ᱫᱚ ᱟᱢᱟᱜ ᱠᱷᱮᱨᱣᱟᱞ ᱦᱤᱥᱴᱨᱤ ᱛᱟᱦᱮᱱᱟ᱾ ᱮᱱᱠᱷᱟᱱ ᱱᱚᱣᱟ ᱠᱚᱦᱚᱸ ᱟᱵᱚ ᱥᱤᱞᱮᱵᱟᱥ ᱨᱮ ᱵᱟᱵᱚ ᱵᱮᱱᱟᱣ ᱫᱟᱲᱮᱭᱟᱜ ᱠᱟᱱᱟ, ᱛᱮᱦᱮᱧ ᱚᱱᱟ ᱠᱚ ᱞᱟᱦᱟᱱᱛᱤ ᱵᱟᱵᱚ ᱫᱟᱲᱮᱭᱟᱜ ᱠᱟᱱᱟ᱾ ᱤᱱᱟᱹ ᱠᱟᱛᱮ ᱱᱚᱣᱟ ᱦᱚᱸ ᱢᱤᱫᱴᱟᱝ ᱧᱮᱞ ᱦᱩᱭᱱᱟ ᱡᱮ ᱚᱞᱪᱤᱠᱤ, ᱟᱹᱰᱤᱜᱟᱱ ᱦᱚᱲ ᱠᱚ ᱢᱮᱱ ᱠᱮᱜᱼᱟ, ᱚᱞᱪᱤᱠᱤ ᱯᱟᱲᱦᱟᱣ ᱠᱟᱛᱮ ᱪᱮᱫ ᱮᱢ ᱧᱟᱢᱟ? ᱨᱟᱹᱜᱤ ᱟᱲᱟᱝ ᱛᱮᱠᱚ ᱨᱚᱲᱟ, ᱚᱞ ᱯᱟᱲᱦᱟᱣ ᱠᱟᱛᱮ ᱪᱮᱫ ᱮᱢ ᱧᱟᱢᱟ? ᱚᱞᱪᱤᱠᱤ ᱯᱟᱲᱦᱟᱣ ᱠᱟᱛᱮ ᱪᱮᱫ ᱮᱢ ᱧᱟᱢᱟ? ᱱᱚᱣᱟ ᱫᱚ ᱠᱟᱛᱷᱟ ᱫᱚ ᱥᱟᱹᱨᱤ ᱠᱟᱱᱟ, ᱦᱩᱭ ᱫᱟᱲᱮᱭᱟᱜᱼᱟ ᱩᱱᱤ ᱨᱟᱹᱜᱤ ᱟᱲᱟᱝ ᱛᱮ ᱨᱚᱲᱮᱜᱼᱟ, ᱚᱞᱪᱤᱠᱤ ᱪᱮᱫ ᱮᱢ ᱧᱟᱢᱟ? ᱢᱮᱱᱠᱷᱟᱱ ᱚᱱᱟ ᱫᱩᱞᱟᱹᱲ ᱟᱲᱟᱝ ᱟᱨ ᱥᱟᱹᱨᱤ ᱛᱮ ᱡᱩᱫᱤᱢ ᱧᱮᱞᱟ, ᱮᱱᱠᱷᱟᱱ ᱚᱞᱪᱤᱠᱤ ᱯᱟᱲᱦᱟᱣ ᱠᱟᱛᱮ ᱜᱮ ᱪᱮᱫ ᱮᱢ ᱧᱟᱢᱟ? ᱢᱮᱱᱫᱚ ᱚᱞᱪᱤᱠᱤᱢ ᱯᱟᱲᱦᱟᱣ ᱞᱮᱠᱷᱟᱱ ᱟᱢᱟᱜ ᱥᱟᱶᱛᱟ ᱨᱮᱭᱟᱜ, ᱟᱢᱟᱜ ᱡᱟᱹᱛᱤ ᱨᱮᱭᱟᱜ, ᱟᱢᱟᱜ ᱫᱷᱚᱨᱚᱢ ᱨᱮᱭᱟᱜ ᱡᱟᱦᱟᱸ ᱛᱤᱱᱟᱹᱜ ᱜᱮ ᱠᱟᱛᱷᱟ ᱠᱚ, ᱫᱤᱥ ᱦᱩᱫᱤᱥ ᱠᱚ, ᱦᱟᱯᱲᱟᱢ ᱠᱚᱣᱟᱜ ᱞᱟᱹᱭ ᱠᱚ ᱢᱮᱱᱟᱜᱼᱟ, ᱚᱱᱟ ᱠᱚᱢ ᱪᱮᱫ ᱧᱟᱢᱟ, ᱢᱟᱱᱮ ᱚᱱᱟ ᱠᱚᱢ ᱟᱨᱡᱟᱣ ᱧᱟᱢᱟ, ᱚᱱᱟ ᱠᱚᱢ ᱵᱟᱰᱟᱭ ᱧᱟᱢᱟ᱾ ᱮᱱᱠᱷᱟᱱ ᱱᱚᱝᱠᱟᱱᱟᱜ ᱠᱟᱛᱷᱟ ᱠᱟᱱᱟ᱾ ᱛᱚ ᱱᱚᱜᱼᱚᱭ ᱱᱚᱣᱟ ᱠᱚ ᱟᱵᱚ ᱵᱟᱵᱚ ᱜᱟᱱ ᱫᱟᱲᱮ ᱟᱠᱟᱫᱼᱟ᱾ ᱟᱨ ᱡᱟᱦᱟᱸ ᱛᱤᱱᱟᱹᱜ ᱜᱮ ᱥᱚᱝᱜᱚᱴᱷᱚᱱ ᱠᱚ ᱪᱟᱞᱟᱣᱮᱫᱼᱟ ᱚᱞᱪᱤᱠᱤ ᱪᱮᱛᱟᱱ ᱨᱮ, ᱤᱧᱟᱹᱜ ᱦᱚᱸ ᱠᱟᱛᱷᱟ ᱤᱧ ᱞᱟᱹᱭ ᱥᱟᱱᱟᱧᱟ᱾ ᱤᱧ ᱦᱚᱸ ᱟᱹᱰᱤᱜᱟᱱ ᱯᱟᱱᱛᱮ ᱛᱟᱭᱚᱢ, ᱯᱟᱸᱡᱟ ᱛᱟᱭᱚᱢ, ᱟᱹᱰᱤᱜᱟᱱ ᱡᱤᱱᱤᱥ ᱧᱮᱞ ᱮᱱᱟ, ᱟᱹᱰᱤᱜᱟᱱ ᱦᱚᱲᱟᱜ ᱵᱤᱪᱟᱨ ᱫᱷᱟᱨᱟ ᱧᱮᱞ ᱮᱱᱟ᱾ ᱚᱱᱟ ᱛᱟᱭᱚᱢ ᱤᱧ ᱟᱹᱫᱤᱢ ᱰᱮᱵᱷᱞᱚᱯᱢᱮᱱᱴ ᱥᱳᱥᱟᱭᱴᱤ ᱟᱹᱰᱤ ᱢᱩᱦᱤᱢ ᱵᱮᱲᱟ ᱨᱮ ᱨᱮᱡᱤᱥᱴᱨᱮᱥᱚᱱ ᱦᱩᱭᱮᱱᱟ᱾ ᱚᱱᱟ ᱨᱮ ᱟᱹᱰᱤ ᱢᱟᱨᱟᱝ ᱦᱤᱥᱴᱨᱤ ᱢᱮᱱᱟᱜᱼᱟ ᱟᱹᱫᱤᱢ ᱰᱮᱵᱷᱞᱚᱯᱢᱮᱱᱴ ᱥᱳᱥᱟᱭᱴᱤ ᱨᱮᱡᱤᱥᱴᱨᱮᱥᱚᱱ ᱨᱮᱭᱟᱜ᱾ ᱟᱨ ᱚᱱᱟ ᱠᱷᱚᱱ ᱜᱮ ᱥᱟᱱᱛᱟᱲᱤ ᱯᱟᱲᱦᱟᱣ ᱥᱮ ᱚᱞᱪᱤᱠᱤ ᱪᱮᱛᱟᱱ ᱛᱮᱦᱚᱸ ᱠᱟᱹᱢᱤ ᱟᱨ ᱯᱷᱟᱥᱴ ᱤᱱᱤᱥᱤᱭᱮᱴᱤᱵᱷ ᱚᱞᱪᱤᱠᱤ ᱪᱮᱛᱟᱱ ᱨᱮᱭᱟᱜ ᱜᱮ ᱚᱱᱟᱨᱮ ᱢᱮᱱᱟᱜᱼᱟ᱾ ᱮᱱᱠᱷᱟᱱ ᱚᱞᱪᱤᱠᱤ ᱨᱮᱭᱟᱜ ᱡᱟᱦᱟᱸ ᱠᱟᱹᱢᱤ ᱞᱟᱲᱟᱜ ᱠᱟᱱᱟ, ᱱᱚᱣᱟ ᱫᱚ ᱟᱹᱰᱤ ᱢᱟᱨᱟᱝ ᱩᱭᱦᱟᱹᱨ ᱛᱮ ᱞᱟᱲᱟᱜ ᱠᱟᱱᱟ᱾ ᱱᱚᱣᱟ ᱩᱭᱦᱟᱹᱨ ᱡᱟᱦᱟᱸ ᱢᱤᱫᱴᱟᱝ ᱥᱚᱨᱠᱟᱨᱟᱜ ᱜᱟᱭᱤᱰᱞᱟᱭᱤᱱ ᱞᱮᱠᱟᱛᱮ ᱡᱟᱦᱟᱸ ᱧᱮᱞ ᱦᱩᱭᱱᱟ, ᱱᱤᱛᱚᱝ ᱡᱷᱟᱲᱠᱷᱚᱸᱰ ᱨᱮᱭᱟᱜ ᱥᱴᱮᱴ ᱵᱳᱨᱰ ᱫᱚ ᱡᱷᱟᱲᱠᱷᱚᱸᱰ ᱮᱠᱟᱰᱮᱢᱤᱠ ᱠᱟᱣᱩᱱᱥᱤᱞ ᱠᱟᱱᱟ, ᱥᱴᱮᱴ ᱵᱳᱨᱰ᱾ ᱥᱮᱱᱴᱨᱟᱞ ᱵᱳᱨᱰ ᱡᱩᱫᱤᱢ ᱢᱮᱱᱟ, ᱥᱮᱱᱴᱨᱟᱞ ᱫᱚ ᱵᱟᱨᱭᱟ ᱵᱳᱨᱰ ᱢᱮᱱᱟᱜᱼᱟ, ᱡᱟᱦᱟᱸ ᱫᱚ ᱢᱤᱫᱴᱟᱝ ᱫᱚ ICSE ᱠᱚ ᱢᱮᱛᱟᱜ ᱠᱟᱱᱟ ᱟᱨ ᱢᱤᱫᱴᱟᱝ ᱫᱚ CBSE ᱠᱚ ᱢᱮᱛᱟᱜ ᱠᱟᱱᱟ᱾ CBSE ᱨᱮᱫᱚ ᱡᱟᱦᱟᱸ ᱠᱟᱱᱟ ᱟᱢᱟᱜ ᱢᱤᱰᱤᱭᱟᱢ ᱟᱹᱰᱤᱜᱟᱱ ᱦᱩᱭ ᱫᱟᱲᱮᱭᱟᱜᱼᱟ, ᱦᱮᱸ ᱪᱮ? CBSE ᱨᱮᱱᱟᱜ ᱫᱚ ᱢᱤᱰᱤᱭᱟᱢ, ᱟᱢ ᱡᱟᱦᱟᱸ ᱢᱤᱰᱤᱭᱟᱢ ᱮᱢ ᱨᱮᱡᱤᱥᱴᱨᱮᱥᱚᱱᱟ, ᱚᱱᱟ ᱢᱤᱰᱤᱭᱟᱢ ᱦᱩᱭᱩᱜᱼᱟ᱾ ᱢᱮᱱᱠᱷᱟᱱ ICSE ᱫᱚ ᱚᱱᱟ ᱫᱚ ᱴᱚᱯ ᱤᱝᱞᱤᱥ ᱢᱤᱰᱤᱭᱟᱢ ᱜᱮ ᱚᱱᱟ ᱫᱚ ᱠᱟᱱᱟ᱾ ᱮᱱᱠᱷᱟᱱ ᱱᱚᱝᱠᱟᱱᱟᱜ ᱢᱮᱱᱟᱜᱼᱟ, ᱮᱱᱠᱷᱟᱱ ᱥᱴᱮᱴ ᱵᱳᱨᱰ ᱟᱨ ᱥᱮᱱᱴᱨᱟᱞ ᱵᱳᱨᱰ᱾ ᱮᱱᱠᱷᱟᱱ ᱱᱤᱛᱚᱝ ᱥᱴᱮᱴ ᱵᱳᱨᱰ ᱟᱨ ᱥᱮᱱᱴᱨᱟᱞ ᱵᱳᱨᱰ ᱟᱜ ᱡᱟᱦᱟᱸ ᱜᱟᱭᱤᱰᱞᱟᱭᱤᱱ ᱢᱮᱱᱟᱜᱼᱟ, ᱥᱴᱮᱴ ᱵᱳᱨᱰ ᱟᱜ ᱡᱟᱦᱟᱸ ᱜᱟᱭᱤᱰᱞᱟᱭᱤᱱ ᱢᱮᱱᱟᱜᱼᱟ, ᱥᱮᱱᱴᱨᱟᱞ ᱵᱳᱨᱰ ᱟᱜ ᱡᱟᱦᱟᱸ ᱜᱟᱭᱤᱰᱞᱟᱭᱤᱱ ᱢᱮᱱᱟᱜᱼᱟ, ᱚᱱᱟ ᱜᱟᱭᱤᱰᱞᱟᱭᱤᱱ ᱞᱮᱠᱟᱛᱮ ᱟᱵᱚ ᱱᱤᱛᱚᱝ ᱫᱷᱟᱹᱨᱤᱡ, ᱢᱟᱱᱮ, ᱟᱵᱚᱣᱟᱜ ᱥᱤᱥᱴᱮᱢ ᱡᱟᱦᱟᱸ ᱠᱟᱱᱟ, ᱡᱩᱫᱤ ᱚᱞᱪᱤᱠᱤ ᱨᱮᱭᱟᱜ ᱮᱢ ᱢᱮᱱᱠᱷᱟᱱ ᱟᱵᱚ ᱡᱟᱦᱟᱸ ᱛᱤᱱᱟᱹᱜ ᱵᱚ ᱯᱟᱲᱦᱟᱣᱮᱫ ᱠᱚᱣᱟ, ᱱᱚᱣᱟ ᱨᱮᱭᱟᱜ ᱥᱤᱞᱮᱵᱟᱥ ᱵᱟᱵᱚ ᱵᱮᱱᱟᱣ ᱫᱟᱲᱮ ᱟᱠᱟᱫᱼᱟ᱾ ᱱᱚᱣᱟ ᱢᱤᱫᱴᱟᱝ ᱡᱟᱦᱟᱸ ᱥᱟᱨᱠᱩᱞᱟᱢ ᱨᱮ ᱫᱚᱦᱚ ᱫᱚᱨᱠᱟᱨ, ᱡᱟᱦᱟᱸᱛᱮ ᱥᱚᱨᱠᱟᱨ ᱴᱷᱮᱱ ᱦᱟᱸᱜ ᱡᱚᱲᱟᱣ ᱠᱟᱛᱮᱫ ᱱᱚᱣᱟ ᱢᱤᱫᱴᱟᱝ ᱵᱳᱨᱰ ᱨᱮᱭᱟᱜ ᱚᱛᱷᱚᱨᱟᱭᱤᱡᱽ ᱮ ᱧᱟᱢᱟ, ᱚᱱᱟ ᱵᱟᱭ ᱜᱟᱱ ᱟᱠᱟᱱᱟ᱾ ᱱᱤᱛᱚᱝ ᱮᱥᱮᱠᱟ ᱡᱩᱫᱤ ᱦᱩᱱᱟᱹᱝ ᱠᱟᱹᱢᱤ ᱜᱟᱱ ᱠᱮᱭᱟ, ᱮᱥᱮᱠᱟ ᱫᱚ ᱱᱤᱛᱚᱝ ᱫᱚ ᱥᱮᱱᱴᱨᱟᱞ ᱵᱳᱨᱰ ᱨᱮ ᱞᱮᱠᱷᱟ ᱠᱚᱜᱼᱟᱭ ᱦᱩᱱᱟᱹᱝ ᱥᱟᱱᱛᱟᱲᱤ ᱚᱞᱪᱤᱠᱤ ᱞᱟᱹᱜᱤᱫ ᱫᱚ᱾ ᱢᱮᱱᱠᱷᱟᱱ ᱵᱟᱝ ᱜᱟᱱ ᱟᱠᱟᱱᱟ᱾ ᱛᱮᱦᱮᱧ ᱡᱟᱦᱟᱸ ᱥᱟᱞᱠᱷᱟᱱ ᱢᱩᱨᱢᱩᱭ ᱪᱟᱞᱟᱣ ᱠᱮᱫ, ᱱᱚᱣᱟ ᱴᱨᱟᱥᱴ ᱮᱠᱴ ᱮ ᱨᱮᱡᱤᱥᱴᱨᱮᱥᱚᱱ ᱟᱠᱟᱫᱼᱟᱭ, ᱟᱨ ᱱᱚᱣᱟ ᱦᱚᱸ ᱚᱱᱠᱟ ᱜᱮ ᱢᱮᱱᱟᱜᱼᱟ᱾ ᱮᱱᱠᱷᱟᱱ ᱱᱚᱣᱟ ᱠᱚ ᱧᱮᱞ ᱵᱟᱲᱟ ᱠᱟᱛᱮ ᱟᱹᱰᱤ ᱜᱟᱱ ᱡᱤᱱᱤᱥ ᱤᱧᱤᱧ ᱧᱮᱞ ᱠᱮᱜᱼᱟ, ᱟᱨ ᱟᱵᱚᱭᱤᱡ ᱟᱨᱦᱚᱸ ᱦᱟᱭᱟᱨ ᱞᱮᱵᱮᱞ ᱜᱚᱢᱠᱮ ᱠᱚ ᱥᱟᱶ ᱦᱚᱸ ᱜᱟᱞᱢᱟᱨᱟᱣ ᱦᱩᱭᱱᱟ, ᱟᱹᱰᱤ ᱜᱟᱱ ᱦᱚᱲ ᱱᱚᱣᱟ ᱠᱩᱞᱤ ᱦᱩᱭᱱᱟ ᱚᱞᱪᱤᱠᱤ ᱪᱮᱛᱟᱱ ᱨᱮᱭᱟᱜ ᱠᱟᱛᱷᱟ ᱠᱚ᱾ ᱢᱮᱱᱠᱷᱟᱱ ᱛᱤᱱᱟᱹᱜ ᱜᱟᱱ ᱦᱚᱲ ᱫᱚ ᱦᱟᱸᱰᱮ ᱱᱟᱰᱮ ᱠᱷᱚᱱ ᱠᱚ ᱞᱟᱹᱭ ᱫᱟᱲᱮᱭᱟᱫᱟ, ᱛᱤᱱᱟᱹᱜ ᱜᱟᱱ ᱦᱚᱲ ᱫᱚ ᱚᱞ ᱯᱟᱲᱦᱟᱣ ᱢᱟᱭ ᱚᱞ ᱯᱟᱲᱦᱟᱣ ᱟᱠᱟᱱᱟ ᱟᱹᱰᱤ ᱰᱷᱮᱨ, ᱢᱮᱱᱠᱷᱟᱱ ᱵᱟᱝ ᱠᱚ ᱞᱟᱹᱭ ᱫᱟᱲᱮᱭᱟᱫᱟ ᱚᱞᱪᱤᱠᱤ ᱪᱮᱛᱟᱱ ᱛᱮᱭᱟᱜ ᱠᱟᱛᱷᱟ᱾ ᱟᱫᱚ ᱩᱱᱨᱮ ᱡᱟᱦᱟᱸ ᱜᱮ ᱤᱧᱟᱹᱜ ᱢᱚᱱᱨᱮ ᱩᱭᱦᱟᱹᱨ ᱦᱮᱡ ᱮᱱᱟ, ᱤᱧ ᱱᱚᱣᱟᱧ ᱨᱤᱠᱟᱹ ᱠᱮᱜᱼᱟ, ᱱᱚᱣᱟᱧ ᱩᱭᱦᱟᱹᱨ ᱠᱮᱜᱼᱟ ᱡᱮ ᱪᱮᱫᱟᱜ ᱵᱟᱝ ᱱᱚᱣᱟ ᱤᱱᱤᱥᱤᱭᱮᱴᱤᱵᱷ ᱤᱧ ᱦᱟᱛᱟᱣ ᱦᱩᱭᱤᱧᱟ᱾ ᱱᱤᱛᱚᱝ ᱤᱧ ᱡᱩᱫᱤᱧ ᱧᱮᱞ ᱠᱮᱜᱼᱟ, ᱮᱥᱮᱠᱟ ᱨᱮᱱ ᱜᱚᱢᱠᱮ ᱠᱚ ᱨᱤᱠᱩᱭᱮᱥᱴ ᱞᱮᱫ ᱜᱮᱭᱟ ᱡᱮ ᱮᱥᱮᱠᱟ ᱠᱷᱚᱱ ᱠᱟᱹᱢᱤ ᱨᱮᱭᱟᱜ ᱯᱨᱮᱥᱤᱰᱮᱱᱴ ᱥᱮᱠᱨᱮᱴᱟᱨᱤ ᱯᱚᱫᱽ ᱠᱚᱦᱚᱸ ᱞᱮ ᱮᱢᱚᱜᱼᱟ᱾ ᱢᱮᱱᱠᱷᱟᱱ ᱥᱚᱣᱟᱞ ᱱᱚᱣᱟ ᱠᱟᱱᱟ ᱜᱚᱢᱠᱮ, ᱛᱮᱦᱮᱧ ᱤᱧ ᱱᱤᱱᱟᱹᱜ ᱜᱤᱧ ᱢᱮᱱ ᱟᱠᱟᱫ ᱠᱚᱣᱟ ᱛᱤᱱᱟᱹᱜ ᱜᱚᱢᱠᱮ ᱠᱚ, ᱡᱮ ᱮᱥᱮᱠᱟ ᱨᱮ ᱛᱮᱦᱮᱧ ᱱᱤᱛᱚᱝ ᱤᱧ ᱯᱨᱮᱥᱤᱰᱮᱱᱴ ᱯᱮ ᱵᱮᱱᱟᱣᱤᱧᱟ ᱥᱮ ᱤᱧ ᱥᱮᱠᱨᱮᱴᱟᱨᱤ ᱯᱮ ᱵᱮᱱᱟᱣᱤᱧᱟ ᱥᱮ ᱤᱧ ᱡᱟᱦᱟᱱᱟᱜ ᱯᱚᱫᱽ ᱯᱮ ᱤᱢᱟᱹᱧᱟ, ᱱᱚᱣᱟ ᱫᱚ ᱵᱟᱭ ᱜᱟᱱᱚᱜᱼᱟ, ᱱᱚᱝᱠᱟ ᱞᱮᱠᱟᱨᱮ ᱵᱟᱭ ᱜᱟᱱᱚᱜᱼᱟ᱾ ᱱᱩᱱᱟᱹᱜ ᱫᱤᱱ ᱠᱷᱚᱱ ᱟᱯᱮ ᱚᱱᱟ ᱥᱟᱜᱟᱲ ᱯᱮ ᱜᱚᱜ ᱟᱹᱜᱩ ᱟᱠᱟᱫᱼᱟ, ᱟᱨ ᱱᱤᱛᱚᱝ ᱟᱯᱮᱭᱟᱜ ᱛᱟᱨᱮᱱ ᱠᱷᱚᱱ ᱱᱚᱣᱟ ᱛᱟᱨᱮᱱ ᱨᱮ ᱯᱮ ᱢᱮᱱᱮᱜᱼᱟ, ᱮᱱᱠᱷᱟᱱ ᱱᱚᱣᱟ ᱫᱚ ᱵᱟᱭ ᱜᱟᱱᱚᱜᱼᱟ᱾ ᱪᱮᱫᱟᱜ ᱛᱮ ᱠᱟᱜᱚᱡᱽ ᱠᱚᱞᱚᱢ ᱡᱚᱛᱚ ᱟᱯᱮ ᱴᱷᱮᱱ ᱢᱮᱱᱟᱜᱼᱟ, ᱴᱳᱴᱟᱞ ᱵᱮᱠ ᱨᱮᱠᱚᱨᱰ ᱟᱯᱮ ᱴᱷᱮᱱ ᱢᱮᱱᱟᱜᱼᱟ ᱥᱮ ᱵᱟᱹᱱᱩᱜᱼᱟ, ᱚᱱᱟ ᱦᱚᱸ ᱤᱧ ᱵᱟᱹᱧ ᱵᱟᱰᱟᱭ ᱠᱟᱱᱟ᱾ ᱮᱱᱠᱷᱟᱱ ᱱᱤᱛᱚᱝ ᱤᱧ ᱴᱳᱴᱟᱞ ᱡᱤᱱᱤᱥ ᱡᱟᱦᱟᱸ ᱤᱧ ᱧᱮᱞ ᱥᱟᱱᱟᱧ ᱠᱟᱱᱟ, ᱚᱱᱟ ᱤᱧ ᱵᱟᱯᱮ ᱩᱫᱩᱜ ᱫᱟᱲᱮᱭᱟᱹᱧ ᱠᱟᱱᱟ, ᱤᱧ ᱚᱱᱟ ᱵᱟᱹᱧ ᱧᱮᱞ ᱧᱟᱢ ᱫᱟᱲᱮᱭᱟᱜ ᱠᱟᱱᱟ, ᱮᱱᱠᱷᱟᱱ ᱤᱧ ᱱᱚᱰᱮ ᱪᱮᱠᱟ ᱤᱧ ᱱᱚᱣᱟ ᱨᱮ ᱤᱧᱤᱧ ᱛᱟᱦᱮᱸ ᱫᱟᱲᱮᱭᱟᱜᱼᱟ? ᱠᱟᱛᱷᱟ ᱱᱚᱣᱟ ᱠᱟᱱᱟ᱾ ᱛᱮᱦᱮᱧ ᱮᱥᱮᱠᱟ ᱟᱹᱰᱤ ᱜᱟᱱ ᱦᱚᱲ ᱠᱚ ᱯᱟᱲᱦᱟᱣ ᱠᱮᱜᱼᱟ, ᱮᱥᱮᱠᱟ ᱠᱷᱚᱱ ᱜᱮ ᱤᱧ ᱦᱚᱸᱧ ᱯᱟᱲᱦᱟᱣ ᱟᱠᱟᱱᱟ᱾ ᱢᱮᱱᱠᱷᱟᱱ ᱛᱮᱦᱮᱧ ᱢᱤᱫᱴᱟᱝ ᱯᱞᱮᱴᱯᱷᱚᱨᱢ ᱡᱟᱦᱟᱸ ᱵᱮᱱᱟᱣ ᱫᱚᱨᱠᱟᱨ, ᱡᱟᱦᱟᱸ ᱢᱤᱫᱴᱟᱝ ᱠᱩᱨᱩᱢᱩᱴᱩ ᱦᱩᱭᱩᱜ ᱫᱚᱨᱠᱟᱨ, ᱱᱚᱣᱟ ᱠᱩᱨᱩᱢᱩᱴᱩ ᱵᱟᱹᱧ ᱧᱮᱞ ᱧᱟᱢᱮᱜᱼᱟ᱾ ᱱᱚᱣᱟ ᱠᱩᱨᱩᱢᱩᱴᱩ ᱵᱟᱝ ᱧᱮᱞ ᱧᱟᱢ ᱞᱮᱱᱟ᱾ ᱚᱱᱟ ᱛᱟᱭᱚᱢ ᱮᱥᱮᱠᱟ ᱨᱮ ᱱᱚᱜᱼᱚᱭ ᱯᱮᱭᱟ ᱯᱮᱭᱟ ᱨᱮᱡᱤᱥᱴᱨᱮᱥᱚᱱ ᱤᱧᱟᱹᱜ ᱱᱚᱞᱮᱡᱽ ᱨᱮ ᱢᱮᱱᱟᱜᱼᱟ, ᱡᱟᱦᱟᱸ ᱫᱚ 1966-67 ᱨᱮ ᱢᱤᱫᱴᱟᱝ ᱨᱮᱡᱤᱥᱴᱨᱮᱥᱚᱱ, ᱚᱱᱟ ᱦᱚᱸ ᱦᱮᱰ ᱚᱯᱷᱤᱥ ᱪᱟᱹᱠᱩᱞᱤᱭᱟᱹ, 2002 ᱨᱮ ᱢᱤᱫᱴᱟᱝ ᱨᱮᱡᱤᱥᱴᱨᱮᱥᱚᱱ, ᱚᱱᱟ ᱦᱚᱸ ᱦᱮᱰ ᱚᱯᱷᱤᱥ ᱫᱚ ᱪᱟᱹᱠᱩᱞᱤᱭᱟᱹ ᱜᱮ, 2007 ᱨᱮ ᱢᱤᱫᱴᱟᱝ ᱨᱮᱡᱤᱥᱴᱨᱮᱥᱚᱱ, ᱚᱱᱟ ᱦᱚᱸ ᱦᱮᱰ ᱚᱯᱷᱤᱥ ᱪᱟᱹᱠᱩᱞᱤᱭᱟᱹ ᱜᱮ᱾ ᱢᱮᱱᱠᱷᱟᱱ ᱟᱞᱟᱜᱽ ᱟᱞᱟᱜᱽ ᱯᱮᱭᱟ ᱨᱮᱡᱤᱥᱴᱨᱮᱥᱚᱱ ᱢᱮᱱᱟᱜᱼᱟ᱾ ᱤᱱᱟᱹ ᱠᱟᱛᱮ ᱱᱤᱛᱚᱝ ᱟᱨᱦᱚᱸ ᱡᱷᱟᱲᱠᱷᱚᱸᱰ ᱨᱮ ᱚᱱᱮ ᱢᱮᱛᱷᱚᱱ ᱨᱮ 2010 ᱨᱮ ᱟᱨᱦᱚᱸ ᱨᱮᱡᱤᱥᱴᱨᱮᱥᱚᱱ ᱮᱥᱮᱠᱟ ᱧᱩᱛᱩᱢ ᱛᱮᱜᱮ ᱠᱟᱱᱟ᱾ ᱮᱱᱠᱷᱟᱱ ᱱᱚᱣᱟ ᱠᱚ ᱟᱵᱚ ᱵᱩᱡᱷᱟᱹᱣ ᱫᱚᱨᱠᱟᱨᱟ, ᱵᱟᱰᱟᱭ ᱫᱚᱨᱠᱟᱨᱟ᱾ ᱛᱚ ᱤᱧ ᱫᱚ ᱱᱚᱣᱟ ᱢᱮᱱ ᱥᱟᱱᱟᱧ ᱠᱟᱱᱟ ᱟᱵᱚ ᱠᱚ ᱛᱟᱞᱟᱨᱮ, ᱱᱚᱣᱟ ᱵᱩᱡᱷᱟᱹᱣ ᱦᱚᱪᱚ ᱥᱟᱱᱟᱧ ᱠᱟᱱᱟ ᱡᱮ ᱞᱟᱹᱣᱲᱤᱭᱟᱹᱢ ᱦᱩᱭᱩᱜ ᱠᱷᱟᱱ ᱫᱚ ᱢᱤᱫᱴᱟᱝ ᱚᱱᱠᱟ ᱧᱚᱜ ᱞᱟᱹᱣᱲᱤᱭᱟᱹ ᱵᱮᱱᱟᱜ ᱢᱮ, ᱡᱮᱢᱚᱱ ᱡᱟᱦᱟᱸ ᱰᱷᱚᱸᱜᱟ ᱛᱮ ᱟᱢ ᱦᱚᱲᱮᱢ ᱯᱟᱨᱚᱢᱮᱫ ᱠᱚᱣᱟ ᱚᱱᱟ ᱫᱚᱨᱭᱟ ᱫᱟᱜ, ᱟᱢ ᱛᱟᱞᱟ ᱫᱚᱨᱭᱟ ᱨᱮᱫᱚ ᱟᱞᱚᱢ ᱵᱟᱹᱜᱤᱭᱟᱠᱚᱣᱟ, ᱟᱢ ᱚᱱᱟ ᱞᱟᱜ ᱥᱮᱴᱮᱨ ᱢᱮ᱾ ᱩᱱᱠᱩ ᱦᱚᱲ ᱥᱩᱨᱚᱠᱪᱷᱤᱛ ᱨᱮ ᱯᱟᱨᱚᱢ ᱠᱚᱢ᱾ ᱟᱨ ᱩᱱᱠᱩ ᱦᱚᱲ ᱠᱚ ᱟᱢ ᱥᱩᱨᱚᱠᱪᱷᱤᱛ ᱨᱮ ᱵᱟᱢ ᱯᱟᱨᱚᱢ ᱫᱟᱲᱮᱭᱟᱠᱚ ᱠᱷᱟᱱ, ᱦᱚᱲ ᱚᱱᱟ ᱩᱫᱟᱦᱚᱨᱚᱱᱮ ᱵᱮᱱᱟᱣᱟ ᱡᱮ, "ᱧᱮᱞ ᱠᱮᱜᱼᱟ ᱯᱮ, ᱩᱱᱤ ᱵᱟᱭ ᱫᱟᱲᱮᱭᱟᱫᱟ, ᱦᱟᱹᱱᱤ ᱦᱟᱱ ᱵᱟᱭ ᱫᱟᱲᱮᱭᱟᱫᱟ, ᱩᱱᱤ ᱵᱚᱦᱮᱞ ᱠᱟᱫ ᱠᱚᱣᱟᱭ, ᱠᱷᱟᱱ ᱱᱩᱭ ᱪᱮᱫ ᱮ ᱫᱟᱲᱮᱭᱟᱜᱼᱟ?" ᱮᱱᱠᱷᱟᱱ ᱱᱚᱝᱠᱟᱱᱟᱜ ᱡᱤᱱᱤᱥ ᱢᱤᱫᱴᱟᱝ ᱦᱚᱲ ᱴᱷᱮᱱ ᱯᱚᱭᱫᱟᱜᱼᱟ᱾ ᱮᱱᱠᱷᱟᱱ ᱚᱱᱠᱟᱱᱟᱜ ᱡᱤᱱᱤᱥ ᱡᱩᱫᱤ ᱦᱚᱲ ᱴᱷᱮᱱ ᱡᱤᱣᱮᱫ ᱤᱫᱤᱜᱼᱟ, ᱛᱟᱭᱚᱢ ᱛᱮ ᱵᱟᱭ ᱜᱟᱱᱚᱜᱼᱟ ᱠᱟᱹᱢᱤ᱾